ᱵᱮᱥ ᱵᱮᱥ ᱛᱤᱧ ᱞᱟᱹᱭᱟᱢ ᱠᱟᱱᱟ, ᱨᱚᱢᱮᱥ, ᱤᱧᱤᱡ ᱦᱚᱯᱚᱱ ᱥᱟᱞᱟᱜ ᱟᱢᱤᱡ ᱦᱚᱯᱚᱱ ᱨᱟᱜ ᱟᱞᱚᱢ ᱧᱮᱞᱮ ᱢᱟ᱾ ᱟᱨ ᱨᱚᱲ ᱦᱚᱸᱭ ᱵᱚᱱᱫ ᱢᱟ᱾ ᱠᱤᱥᱟᱹᱬ ᱫᱷᱚᱢᱚᱠ ᱫᱚ ᱪᱮᱫ ᱤᱱᱠᱟᱹᱢ ᱵᱷᱟᱹᱵᱤᱭᱮᱫᱼᱟ ᱥᱮ? ᱭᱟ, ᱱᱤᱛ ᱜᱤᱧ ᱞᱟᱹᱭᱟᱢ ᱠᱷᱟᱱ ᱟᱹᱵᱤᱱ ᱨᱚᱦᱚᱲ ᱨᱩᱴᱤ ᱡᱮᱞ ᱨᱮᱵᱤᱱ ᱡᱚᱢ ᱫᱚ ᱵᱟᱱᱟ ᱦᱚᱲᱤᱧ ᱜᱚᱦᱚᱲ ᱤᱫᱤ ᱦᱚᱪᱚ ᱵᱤᱱᱟ᱾ ᱴᱷᱤᱠ᱾ ᱪᱮᱫ ᱞᱮᱠᱟ ᱵᱤᱱ ᱵᱩᱡᱷᱟᱹᱣᱟ? ᱡᱟᱹᱢᱲᱩ ᱫᱮᱞᱟ ᱦᱤᱡᱩᱜ ᱢᱮ᱾ ᱦᱳᱭ, ᱪᱚᱞᱚ᱾ ᱚᱱᱮ ᱚᱱᱠᱟ ᱠᱟᱛᱷᱟ, ᱱᱚᱣᱟ ᱫᱚ ᱞᱩᱛᱩᱨ ᱵᱤᱫ ᱠᱟᱛᱮ ᱟᱸᱡᱚᱢ ᱫᱚᱦᱚ ᱠᱟᱜ ᱢᱮ᱾ ᱡᱟᱹᱢᱲᱩᱭᱟ᱾ ᱮ ᱡᱟᱹᱢᱲᱩ, ᱡᱟᱹᱢᱲᱩ, ᱧᱮᱞᱮ ᱠᱟᱱᱟᱢ ᱥᱮ ᱱᱩᱭ ᱡᱟᱹᱢᱲᱩ ᱛᱟᱞᱟ ᱯᱤᱸᱰᱟᱹ ᱨᱮ ᱪᱮᱫ ᱞᱮᱠᱟᱭ ᱥᱟᱲ ᱠᱟᱱᱟ, ᱦᱚᱦᱚᱣᱟᱜ ᱦᱚᱸ ᱵᱟᱭ ᱟᱸᱡᱚᱢᱮᱜᱼᱟ᱾ ᱮ ᱡᱟᱹᱢᱲᱩ, ᱡᱟᱹᱢᱲᱩ, ᱮ ᱡᱟᱹᱢᱲᱩ᱾ ᱤᱭᱟᱹ ᱢᱟ, ᱮ ᱡᱟᱹᱢᱲᱩ, ᱤᱭᱟᱹ ᱜᱟᱹᱭ ᱫᱚᱢ ᱫᱩᱣᱟᱹᱲ ᱠᱮᱫᱮᱭᱟ? ᱵᱟᱝ᱾ ᱤᱭᱟᱹ, ᱵᱟᱝᱟ, ᱵᱟᱝᱟ, ᱵᱟᱹᱞᱤᱧ ᱫᱷᱩᱣᱟᱹ ᱠᱟᱫᱮᱭᱟ᱾ ᱪᱮᱫᱟᱜ ᱟᱫᱚ ᱵᱟᱢ ᱫᱷᱩᱣᱟᱹ ᱞᱮᱫᱮᱭᱟ? ᱮ ᱠᱤᱥᱟᱹᱬ ᱟᱭᱳ, ᱜᱟᱹᱭ ᱫᱷᱩᱣᱟᱹ ᱠᱟᱛᱷᱟ ᱵᱤᱱ ᱞᱟᱹᱭᱮᱜᱼᱟ᱾ ᱫᱷᱩᱣᱟᱹ ᱢᱟᱧ ᱫᱷᱩᱣᱟᱹᱭᱟ, ᱩᱱᱤ ᱢᱟ ᱟᱹᱰᱤ ᱡᱳᱨᱮ ᱯᱷᱟᱸᱫᱟ ᱠᱟᱱ ᱫᱚ, ᱦᱟᱹᱱᱤ ᱦᱤᱞᱳᱜ ᱮ ᱯᱷᱟᱸᱫᱟ ᱞᱤᱫᱤᱧᱟ, ᱦᱟᱱᱮ ᱮᱸᱜᱟ ᱠᱟᱹᱴᱩᱵ ᱠᱚ ᱥᱤᱲᱟᱹᱝ ᱠᱟᱜ ᱛᱤᱧᱟ᱾ ᱟᱨ ᱪᱮᱫ ᱞᱮᱠᱟ ᱨᱮᱜᱤᱧ ᱫᱷᱩᱣᱟᱹᱭᱟ ᱞᱟᱹᱭ ᱢᱮᱥᱮ? ᱤᱭᱟᱹ, ᱟᱫᱚ ᱟᱢ ᱫᱚ ᱛᱤᱥᱮᱢ ᱥᱟᱹᱛᱤᱭᱟ ᱞᱟᱹᱭ ᱢᱮ ᱢᱟᱥᱮ? ᱫᱤᱱ ᱜᱮ ᱯᱷᱟᱸᱫᱟ ᱦᱚᱪᱚᱜ ᱠᱟᱱᱟ ᱟᱨ ᱢᱤᱫ ᱦᱚᱲ ᱦᱚᱦᱚ ᱟᱹᱜᱩ ᱠᱟᱛᱮ ᱵᱟᱨ ᱦᱚᱲ ᱛᱮᱵᱤᱱ ᱫᱷᱩᱣᱟᱹᱭᱟ᱾ ᱮᱠᱞᱟ ᱛᱮᱫᱚ ᱛᱤᱥ ᱮᱢ ᱯᱟᱹᱨᱠᱟᱹᱜᱼᱟ ᱟᱢ? ᱮ ᱠᱤᱥᱟᱹᱬ ᱟᱭᱳ, ᱚᱱᱟ ᱠᱟᱛᱷᱟ ᱜᱮ ᱛᱤᱱᱟᱹᱜ ᱫᱤᱱ ᱠᱷᱚᱱᱤᱧ ᱞᱟᱹᱭᱟᱢ ᱠᱟᱱᱟ ᱡᱮ ᱰᱩᱞᱩᱰᱩᱝ ᱢᱤᱫᱴᱤᱡ ᱤᱧ ᱧᱮᱞ ᱟᱠᱟᱫᱮᱭᱟ, ᱩᱱᱤ ᱡᱚᱲᱟᱹᱧ ᱢᱮ᱾ ᱟᱢᱟᱜ ᱡᱚᱲ ᱜᱮ ᱵᱟᱢ ᱡᱚᱲᱟᱹᱧ ᱠᱟᱱ ᱫᱚ, ᱟᱨ ᱡᱩᱫᱤ ᱵᱟᱢ ᱡᱚᱲᱟᱹᱧ ᱠᱟᱱᱟ ᱢᱮᱱᱠᱷᱟᱱ ᱤᱧ ᱫᱚ ᱪᱤᱠᱟᱹ ᱞᱮᱠᱟᱨᱮ ᱩᱱᱤ ᱜᱟᱹᱭ ᱫᱩᱧ ᱫᱷᱩᱣᱟᱹᱭᱟ ᱞᱟᱹᱭ ᱢᱮᱥᱮ? ᱵᱟᱝᱟ, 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 ᱤᱧ ᱡᱟᱹᱢᱲᱩ ᱟᱨ ᱰᱩᱞᱩᱰᱩᱝᱟᱜ ᱠᱟᱛᱷᱟ ᱫᱚ ᱵᱮᱥ ᱪᱚᱨᱚᱠᱤᱧ ᱵᱟᱲᱟᱭᱟ᱾ ᱩᱱᱠᱩ ᱡᱩᱫᱤ ᱠᱚ ᱢᱤᱫ ᱴᱷᱮᱱᱚᱜᱼᱟ ᱢᱮᱱᱠᱷᱟᱱ ᱪᱮᱫ ᱛᱮᱫ ᱦᱚᱸ ᱵᱟᱠᱚ ᱠᱟᱹᱢᱤᱭᱟ, ᱵᱩᱡᱷᱟᱹᱣ ᱠᱮᱜᱼᱟᱢ? ᱚᱱᱟ ᱠᱷᱟᱹᱛᱤᱨ ᱤᱧ ᱞᱟᱹᱭᱟᱢ ᱠᱟᱱᱟ, ᱵᱟᱝ ᱫᱚ ᱰᱩᱞᱩᱰᱩᱝ ᱛᱟᱢ ᱫᱚᱨᱠᱟᱨ ᱟᱨ ᱵᱟᱝ ᱫᱚ ᱟᱭᱟᱝ ᱵᱤᱧ ᱛᱟᱢ, ᱟᱫᱚ ᱪᱤᱞᱤ ᱦᱚᱸ ᱫᱚᱨᱠᱟᱨ ᱵᱟᱝᱟ, ᱪᱟᱞᱟᱜ ᱢᱮ, ᱜᱟᱹᱭ ᱫᱷᱩᱣᱟᱹᱭ ᱢᱮ ᱞᱚᱜᱚᱱ᱾ ᱜᱟᱹᱭ ᱫᱷᱩᱣᱟᱹᱭᱟᱹᱧ ᱵᱟ᱾ ᱦᱳᱭ, ᱞᱚᱜᱚᱱ ᱜᱟᱹᱭ ᱫᱷᱩᱣᱟᱹᱭ ᱛᱮ ᱟᱢ ᱜᱷᱟᱥ ᱤᱨ ᱟᱹᱜᱩᱣᱟᱭ ᱢᱮ, ᱵᱩᱡᱷᱟᱹᱣ ᱠᱮᱜᱼᱟᱢ? ᱦᱳᱭ, ᱤᱨ ᱫᱩᱧ ᱤᱨ ᱟᱹᱜᱩᱭᱟ, ᱟᱫᱚ ᱞᱟᱹᱭᱮᱫ ᱟᱢ ᱡᱮ ᱛᱚᱣᱟᱢ ᱧᱩᱭ ᱞᱟᱹᱜᱤᱫ, ᱟᱨᱦᱚᱸ ᱜᱷᱟᱥ ᱤᱨᱤᱧ ᱪᱟᱞᱟᱜᱼᱟ, ᱟᱨᱦᱚᱸ ᱛᱤᱨᱤᱧ ᱫᱷᱩᱣᱟᱹᱭᱟ? ᱜᱟᱹᱭ ᱢᱟᱲᱟᱝ ᱫᱷᱩᱣᱟᱹ ᱦᱚᱴᱚ ᱠᱟᱭ ᱢᱮ, ᱟᱹᱜᱩᱭ ᱛᱮ ᱛᱚᱣᱟ ᱞᱚᱞᱚ ᱦᱚᱴᱚᱣᱟᱹᱧ ᱢᱮ᱾ ᱚ ᱦᱚᱸ᱾ ᱛᱟᱨᱯᱚᱨᱮ ᱜᱷᱟᱥ ᱤᱨ ᱪᱟᱞᱟᱜ ᱢᱮ᱾ ᱴᱷᱤᱠ ᱜᱮᱭᱟ ᱛᱚᱵᱮ ᱠᱤᱥᱟᱹᱬ ᱟᱭᱳ, ᱦᱟᱯᱮᱧ ᱪᱮᱥᱴᱟᱭ ᱞᱮᱜᱮ᱾ ᱪᱮᱥᱴᱟᱭ ᱢᱮ ᱞᱚᱜᱚᱱ, ᱯᱷᱟᱸᱫᱟ ᱠᱮᱫ ᱵᱟᱭ ᱛᱩᱫ ᱠᱟᱜ ᱢᱮ, ᱤᱧ ᱫᱚ ᱚᱱᱟ ᱜᱮ᱾ ᱚᱠᱟ ᱞᱮᱠᱟᱱ ᱨᱩᱣᱟᱹ ᱪᱚ ᱦᱮᱡ ᱧᱟᱢ ᱠᱤᱫᱤᱧᱟ᱾ ᱪᱟᱵᱟ ᱜᱮᱭᱟ ᱵᱟᱭ ᱪᱟᱵᱟᱜ ᱠᱟᱱ ᱫᱚ᱾ ᱡᱮᱛᱮ ᱨᱟᱱᱤᱧ ᱟᱹᱜᱩᱣᱟᱱ ᱨᱮᱦᱚᱸ ᱵᱟᱹᱜᱤ ᱜᱮ ᱵᱟᱭ ᱵᱟᱹᱜᱤᱭᱟᱹᱧ ᱠᱟᱱᱟ᱾ ᱥᱚᱨᱠᱟᱨ ᱰᱟᱠᱛᱚᱨ ᱨᱟᱱᱤᱧ ᱡᱚᱢ ᱵᱟᱜᱟᱣᱮᱱᱟ, ᱠᱤᱨᱤᱧ ᱰᱟᱠᱛᱚᱨ ᱨᱟᱱᱤᱧ ᱡᱚᱢ ᱠᱮᱫ ᱨᱮᱦᱚᱸ ᱪᱟᱵᱟ ᱜᱮᱭᱟ ᱵᱟᱭ ᱪᱟᱵᱟᱜ ᱠᱟᱱ ᱫᱚ᱾ ᱠᱷᱟᱹᱞᱤ ᱵᱚᱦᱚᱜ ᱡᱮ ᱫᱩᱠ ᱫᱩᱠᱩᱜ ᱠᱟᱱ ᱛᱤᱧᱟ᱾ ᱮ ᱢᱟᱹᱭ᱾ ᱦᱚᱸ ᱵᱟ᱾ ᱚᱠᱟ ᱥᱮᱱᱮᱢ ᱩᱰᱩᱠᱚᱜ ᱮᱱᱟ ᱪᱟᱞᱟᱜ ᱞᱟᱹᱜᱤᱫ? ᱚᱱᱛᱮ ᱦᱩᱱᱟᱹᱝ ᱪᱟᱞᱟᱣ ᱠᱚᱜᱼᱟ ᱫᱟᱬᱟ ᱵᱟᱲᱟ᱾ ᱫᱟᱬᱟ ᱵᱟᱲᱟ ᱚᱠᱟ ᱥᱮᱱ ᱫᱟᱬᱟᱱᱮᱢ ᱪᱟᱞᱟᱜᱼᱟ? ᱮ ᱢᱟᱹᱭ᱾ ᱦᱚᱸ ᱵᱟ᱾ ᱦᱟᱱᱟ ᱠᱤᱥᱟᱹᱬ ᱵᱩᱰᱷᱤ ᱚᱲᱟᱜ ᱪᱟᱞᱟᱜ ᱢᱮᱥᱮ᱾ ᱠᱤᱥᱟᱹᱬ ᱵᱩᱰᱷᱤ ᱚᱲᱟᱜ ᱤᱧ ᱪᱟᱞᱟᱜᱼᱟ? ᱦᱳᱭ, ᱦᱟᱱᱮ ᱪᱟᱞᱟᱣᱮᱱ ᱜᱚᱢᱦᱟ ᱨᱮ ᱦᱟᱱᱮ ᱯᱩᱭᱥᱟᱹ ᱵᱟᱹᱧ ᱟᱹᱜᱩ ᱞᱮᱫ ᱛᱟᱦᱮᱸᱫ, 5000 ᱴᱟᱠᱟ᱾ ᱦᱮᱸ᱾ ᱟᱫᱚ ᱚᱱᱟ ᱯᱩᱭᱥᱟᱹ ᱢᱟ ᱱᱚᱜᱼᱚᱭ ᱤᱧᱟᱹᱜ ᱨᱟᱱ ᱠᱷᱚᱨᱚᱪ ᱠᱤᱨᱤᱧ ᱛᱮᱜᱤᱧ ᱪᱟᱵᱟ ᱠᱮᱜᱼᱟ᱾ ᱟᱫᱚ ᱮᱢ ᱨᱩᱣᱟᱹᱲ ᱫᱟᱲᱮᱭᱟᱜ ᱞᱮᱠᱟ ᱢᱟ ᱵᱟᱹᱧ ᱵᱩᱡᱷᱟᱹᱣᱮᱜᱼᱟ᱾ ᱟᱫᱚ ᱦᱩᱱᱟᱹᱝ ᱮᱢ ᱞᱟᱹᱭ ᱦᱚᱴᱚᱣᱟ ᱠᱤᱱᱟ, ᱯᱩᱭᱥᱟᱹ ᱫᱚ ᱵᱟᱹᱞᱤᱧ ᱮᱢ ᱨᱩᱣᱟᱹᱲ ᱫᱟᱲᱮᱭᱟᱵᱤᱱᱟ᱾ ᱟᱫᱚ ᱟᱞᱮᱭᱟᱜ ᱵᱟᱹᱫᱽ ᱜᱮ, ᱚᱱᱟ ᱯᱟᱹᱲᱤ ᱵᱟᱹᱫᱽ ᱪᱟᱥ ᱵᱤᱱ, ᱛᱤᱱ ᱵᱷᱳᱨ ᱯᱩᱭᱥᱟᱹ ᱱᱟᱦᱟᱜ ᱵᱟᱹᱞᱤᱧ ᱮᱢ ᱨᱩᱣᱟᱹᱲ ᱫᱟᱲᱮᱭᱟᱜᱼᱟ, ᱤᱱ ᱵᱷᱳᱨ ᱫᱚ ᱪᱟᱥ ᱵᱤᱱ ᱱᱟᱦᱟᱜ᱾ ᱟᱫᱚ ᱟᱞᱮ ᱴᱷᱮᱱ ᱢᱟ ᱱᱤᱛᱚᱜ ᱯᱩᱭᱥᱟᱹ ᱯᱚᱛᱨᱚ ᱠᱚᱢᱟ ᱵᱟᱹᱱᱩᱜᱼᱟ᱾ ᱚᱱᱠᱟ ᱛᱟᱦᱚᱞᱮᱧ ᱞᱟᱹᱭ ᱟᱹᱠᱤᱱᱟ᱾ ᱦᱳᱭ, ᱚᱱᱟ ᱜᱮᱢ ᱞᱟᱹᱭ ᱦᱚᱴᱚᱣᱟᱠᱤᱱ ᱠᱷᱟᱱ ᱵᱮᱥ ᱠᱚᱜᱼᱟ᱾ ᱟᱫᱚ ᱱᱟᱦᱟᱜ ᱯᱩᱭᱥᱟᱹ ᱠᱚᱦᱚᱸ ᱟᱹᱰᱤ ᱫᱤᱱ ᱦᱩᱭᱱᱟ, ᱟᱹᱲᱤᱥ ᱤᱫᱤᱭᱮᱱᱟ ᱠᱤᱱ ᱥᱮ ᱪᱮᱫ? ᱚᱱᱟᱛᱤᱧ ᱢᱮᱱᱮᱫᱼᱟ, ᱟᱫᱚ ᱵᱟᱞᱟᱝ ᱮᱢ ᱨᱩᱣᱟᱹᱲ ᱫᱟᱲᱮᱭᱟᱜ ᱞᱮᱠᱟᱧ ᱵᱩᱡᱷᱟᱹᱣᱮᱫᱼᱟ, ᱞᱟᱹᱭ ᱨᱮᱦᱚᱸ ᱞᱟᱹᱭ ᱦᱚᱴᱚᱣᱟᱠᱤᱱ ᱢᱮ᱾ ᱦᱳᱭ᱾ ᱟᱫᱚ ᱚᱸᱰᱮ ᱜᱤᱧ ᱪᱟᱞᱟᱜᱼᱟ ᱛᱚᱵᱮ᱾ ᱦᱳᱭ, ᱠᱤᱥᱟᱹᱬ ᱵᱩᱲᱦᱤ ᱜᱮ ᱞᱟᱹᱭ ᱦᱚᱴᱚᱣᱟᱭ ᱢᱮ, ᱩᱱᱤ ᱡᱮ ᱨᱟᱹᱜᱤ, ᱵᱟᱠᱷᱟᱱ ᱛᱤᱱ ᱟᱸᱴ ᱪᱚ ᱱᱟᱦᱟᱜ ᱨᱟᱹᱜᱤ ᱠᱟᱱᱟ᱾ ᱫᱩ ᱭᱟ ᱫᱩ, ᱞᱟᱹᱭ ᱨᱮᱦᱚᱸ ᱞᱟᱹᱭ ᱦᱚᱴᱚᱣᱟᱠᱤᱱ ᱢᱮ᱾ ᱦᱳᱭ, ᱛᱚᱵᱮ ᱞᱟᱹᱭ ᱦᱚᱴᱚᱣᱟᱠᱤᱱ ᱠᱟᱹᱱᱟᱹᱧ᱾ ᱮ ᱥᱟᱨᱚ ᱵᱩᱲᱦᱤ, ᱥᱟᱨᱚ ᱵᱩᱲᱦᱤ᱾ ᱪᱮᱫ ᱠᱟᱱᱟ? ᱪᱮᱫ ᱮᱢ ᱦᱚᱦᱚᱭᱮᱫᱼᱟ? ᱟᱨ ᱟᱹᱜᱩᱣᱟᱜ ᱞᱟᱜᱟᱭᱟ? ᱟᱹᱜᱩᱣᱟᱜ ᱞᱟᱜᱟᱢ ᱵᱟᱝ? ᱦᱮᱸ᱾ ᱭᱟ, ᱟᱢ ᱫᱚ ᱦᱮᱱᱟᱝ ᱨᱮᱢ ᱵᱷᱮᱡᱟ ᱠᱟᱜ ᱢᱮ, ᱤᱧ ᱛᱮᱱᱟᱜ ᱢᱩᱫᱷᱤ ᱵᱟᱭ ᱪᱮᱫ ᱚᱸᱰᱮ ᱠᱚᱲᱟ ᱠᱚ ᱛᱤᱸᱜᱩ ᱦᱚᱪᱚ ᱠᱤᱫᱤᱧᱟ᱾ ᱳᱦᱳ᱾ ᱵᱟᱹᱨᱭᱟᱹ ᱨᱮᱱᱟᱜ ᱯᱚᱠᱮᱴ ᱨᱮ ᱥᱟᱵᱟ ᱠᱟᱛᱮ ᱩᱠᱩ ᱟᱹᱜᱩ ᱠᱮᱭᱟ᱾ ᱵᱟᱹᱨᱭᱟᱹ ᱵᱟᱝ? ᱭᱟ, ᱞᱚᱞᱚ ᱪᱟᱵᱟᱭᱮᱱᱟ ᱪᱮᱛᱟ ᱞᱚᱜᱚᱱ᱾ ᱭᱟ, ᱟᱨ ᱢᱤᱫᱴᱟᱝ ᱠᱟᱛᱷᱟ ᱪᱮᱫ ᱢᱟᱥᱮ? ᱦᱮᱸ᱾ ᱭᱟ, ᱩᱱᱤ ᱵᱟᱹᱵᱩ ᱴᱷᱮᱱ ᱟᱞᱚᱢ ᱞᱟᱹᱭᱟᱹᱧᱟ᱾ ᱵᱟᱝᱟ, ᱵᱟᱝᱟ, ᱩᱱᱤ ᱠᱚᱫᱚ ᱵᱟᱞᱟᱝ ᱞᱟᱹᱭᱟ ᱱᱚᱣᱟ ᱠᱚᱫᱚ᱾ ᱦᱳᱭ, ᱱᱚᱣᱟ ᱠᱚᱧ ᱪᱚᱲᱮᱜᱼᱟ ᱢᱮᱱᱛᱮ ᱟᱞᱚᱢ ᱞᱟᱹᱭᱟ, ᱵᱟᱠᱷᱟᱱ ᱨᱟᱹᱜᱤᱜᱼᱟᱭ᱾ ᱵᱟᱝᱟ, ᱵᱟᱝᱟ, ᱩᱱᱤ ᱫᱚ ᱪᱮᱫᱟᱜ ᱮᱢ ᱞᱟᱹᱭᱟ? ᱟᱞᱟᱝ ᱵᱷᱤᱛᱤᱨ ᱨᱮᱱᱟᱜ ᱠᱟᱛᱷᱟ ᱠᱟᱱᱟ ᱱᱚᱣᱟ ᱠᱚᱫᱚ᱾ ᱦᱳᱭ, ᱚᱱᱟᱜᱤᱧ ᱞᱟᱹᱭᱟᱢ ᱠᱟᱱᱟ᱾ ᱪᱚᱞᱚ, ᱪᱚᱞᱚ, ᱩᱥᱟᱹᱨᱟ ᱪᱚᱞᱚ᱾ ᱞᱚᱜᱚᱱ ᱫᱷᱟᱨᱟ᱾ ᱮᱱᱟ, ᱚᱲᱟᱜ ᱠᱚᱢᱟ ᱠᱚ ᱥᱤᱧ ᱟᱠᱟᱫ᱾ ᱚᱲᱟᱜ ᱨᱮᱦᱚᱸ ᱫᱚ ᱢᱮᱱᱟᱜ ᱠᱚᱣᱟ ᱥᱮ ᱵᱟᱝ? ᱦᱟᱯᱮ ᱥᱮ᱾ ᱮ ᱠᱤᱥᱟᱹᱬ ᱟᱭᱳ, ᱚᱲᱟᱜ ᱫᱚ ᱢᱮᱱᱟᱜ ᱯᱮᱭᱟ ᱥᱮ ᱵᱟᱹᱪᱩᱜ ᱯᱮᱭᱟ? ᱢᱮᱱᱟᱜ ᱯᱮ ᱠᱷᱟᱱ ᱢᱟᱥᱮ ᱡᱷᱤᱡ ᱯᱮᱥᱮ᱾ ᱮ ᱢᱟᱹᱭ, ᱚᱠᱚᱭ ᱵᱤᱱ ᱦᱚᱦᱚᱭᱮᱫᱼᱟ ᱟᱨ ᱚᱠᱚᱭ ᱵᱤᱱ ᱯᱟᱱᱛᱮ? ᱟᱹᱞᱤᱧ ᱜᱮᱞᱤᱧ ᱦᱚᱦᱚᱭᱮᱫ ᱛᱟᱦᱮᱸᱫ᱾ ᱢᱟ ᱛᱚᱵᱮ ᱚᱱᱛᱮ ᱨᱮ ᱫᱩᱲᱩᱵᱚᱜ ᱢᱮ᱾ ᱮ ᱢᱟᱹᱭ, ᱟᱢᱟᱜ ᱫᱚᱨ ᱪᱤᱱᱦᱟᱹ ᱜᱤᱧ ᱧᱮᱞᱮᱫ ᱢᱮ ᱫᱚ, ᱟᱢ ᱫᱚ ᱚᱠᱚᱭ ᱦᱚᱯᱚᱱ ᱮᱨᱟ ᱠᱟᱱᱟᱢ ᱟᱨ ᱚᱠᱟ ᱠᱷᱚᱱᱮᱢ ᱦᱮᱡ ᱟᱠᱟᱱᱟ? ᱤᱧ ᱵᱟ? ᱦᱳᱭ᱾ ᱤᱧ ᱫᱚ ᱦᱟᱱᱮ ᱵᱟᱹᱨᱩᱰᱤ ᱠᱷᱚᱱᱤᱧ ᱦᱮᱡ ᱟᱠᱟᱱᱟ᱾ ᱚ, ᱵᱟᱹᱨᱩᱰᱤ ᱠᱷᱚᱱᱮᱢ ᱦᱮᱡ ᱟᱠᱟᱱᱟ? ᱦᱳᱭ᱾ ᱟᱢ ᱫᱚ ᱚᱠᱚᱭ ᱦᱚᱯᱚᱱ ᱮᱨᱟ ᱠᱟᱱᱟᱢ? ᱤᱧ ᱫᱚ ᱩᱱᱤ ᱨᱚᱢᱮᱥ ᱦᱟᱲᱟᱢ ᱦᱚᱯᱚᱱ ᱮᱨᱟ᱾ ᱟᱢ ᱫᱚ ᱨᱚᱢᱮᱥ ᱦᱟᱲᱟᱢ ᱦᱚᱯᱚᱱ ᱮᱨᱟ ᱠᱟᱱᱟᱢ? ᱵᱟᱝᱟ, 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 ᱵᱟᱝᱟ᱾ ᱤᱧ ᱫᱚ ᱟᱫᱚ ᱯᱩᱭᱥᱟᱹ ᱠᱚᱫᱚ ᱵᱟᱹᱧ ᱮᱢ ᱫᱟᱲᱮᱭᱟᱵᱤᱱᱟ, ᱵᱩᱡᱷᱟᱹᱣ ᱠᱮᱜᱼᱟᱢ? ᱦᱟᱱᱮ ᱩᱱ ᱥᱚᱠᱚᱲ ᱨᱮ ᱯᱩᱭᱥᱟᱹ ᱤᱫᱤ ᱠᱟᱜᱼᱟ ᱟᱢ ᱵᱟᱵᱟ, ᱫᱮᱠᱷᱟ ᱫᱚᱨᱥᱚᱱ ᱜᱮ ᱵᱟᱹᱪᱩᱜ ᱛᱟᱭᱟ᱾ ᱩᱱ ᱡᱚᱠᱷᱟ ᱟᱢ ᱵᱟᱵᱟᱭ ᱞᱟᱹᱭ ᱠᱮᱜᱼᱟ, 5 ᱛᱟᱹᱨᱤᱠᱷ ᱥᱩᱫᱷᱟᱹ ᱛᱮ ᱯᱩᱭᱥᱟᱹᱧ ᱤᱫᱤ ᱦᱚᱴᱚ ᱟᱢᱟ᱾ 5 ᱛᱟᱹᱨᱤᱠᱷ ᱫᱚ ᱪᱮᱫ, 10 ᱛᱟᱹᱨᱤᱠᱷ ᱦᱚᱸ ᱯᱟᱨᱚᱢᱮᱱᱟ ᱟᱨ 20 ᱛᱟᱹᱨᱤᱠᱷ ᱦᱚᱸ ᱯᱟᱨᱚᱢᱮᱱᱟ᱾ ᱟᱢ ᱵᱟᱵᱟ ᱦᱟᱜ ᱫᱮᱠᱷᱟ ᱫᱚᱨᱥᱚᱱ ᱜᱮ ᱵᱟᱹᱪᱩᱜ ᱛᱟᱭᱟ᱾ ᱟᱨᱦᱚᱸ ᱛᱮᱦᱮᱧ ᱟᱢ ᱯᱩᱭᱥᱟᱹ ᱤᱫᱤᱢ ᱦᱮᱡ ᱟᱠᱟᱱᱟ᱾ ᱚᱠᱟ ᱟᱥᱟ ᱛᱮ ᱛᱟᱨ ᱟᱢ ᱵᱟᱵᱟᱭ ᱵᱷᱮᱡᱟ ᱟᱠᱟᱫ ᱢᱮᱭᱟ ᱯᱩᱭᱥᱟᱹ ᱤᱫᱤᱧ ᱢᱮ? ᱞᱟᱡᱟᱣ ᱥᱚᱨᱚᱢ ᱦᱚᱸ ᱵᱤᱱ ᱵᱩᱡᱷᱟᱹᱣᱮᱫᱼᱟ ᱥᱮ ᱛᱟᱨ ᱵᱟᱝᱟ? ᱤᱧ ᱫᱚ ᱯᱩᱭᱥᱟᱹ ᱤᱫᱤ ᱫᱚ ᱵᱟᱹᱧ ᱦᱮᱡ ᱟᱠᱟᱱᱟ᱾ ᱟᱫᱚ ᱪᱮᱫ ᱯᱩᱭᱥᱟᱹ ᱟᱹᱜᱩ ᱦᱚᱴᱚᱢ ᱦᱮᱡ ᱟᱠᱟᱱᱟ? ᱫᱮ, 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 ᱮᱢ ᱜᱚᱫ ᱟᱹᱧ ᱢᱮ᱾ ᱤᱧ ᱫᱚ ᱟᱹᱰᱤ ᱜᱟᱱ ᱫᱚᱸᱫᱟ ᱢᱮᱱᱟᱜ ᱛᱤᱧᱟ᱾ ᱵᱟᱝᱟ, ᱯᱩᱭᱥᱟᱹ ᱟᱹᱜᱩ ᱦᱚᱴᱚ ᱦᱚᱸ ᱵᱟᱹᱧ ᱦᱮᱡ ᱟᱠᱟᱱᱟ᱾ ᱟᱫᱚ ᱪᱮᱫ ᱪᱤᱠᱟᱹᱢ ᱦᱮᱡ ᱟᱠᱟᱱᱟ? ᱤᱧ ᱵᱟᱵᱟᱭ ᱨᱩᱣᱟᱹ ᱨᱟᱵᱟᱝ ᱠᱟᱱᱟ ᱛᱚ, ᱵᱷᱮᱡᱟ ᱟᱠᱟᱫᱤᱧ ᱛᱟᱦᱮᱱᱟ, ᱚᱱᱟ ᱯᱩᱭᱥᱟᱹ ᱞᱤᱧ ᱤᱫᱤ ᱟᱠᱟᱫ ᱛᱟᱦᱮᱸᱫ ᱫᱚ, ᱚᱱᱟ ᱠᱟᱛᱷᱟ ᱜᱮ ᱞᱟᱹᱭᱮᱫ ᱛᱟᱦᱮᱱᱟ᱾ ᱟᱫᱚ ᱵᱟᱹᱵᱤᱱ ᱤᱢᱟᱹᱧᱟ ᱥᱮ ᱪᱮᱫ? ᱱᱤᱛᱚᱜ ᱢᱟ ᱯᱩᱭᱥᱟᱹ ᱠᱚ ᱢᱟᱞᱤᱧ ᱠᱷᱚᱨᱪᱚ ᱪᱟᱵᱟ ᱟᱠᱟᱫᱼᱟ, ᱤᱧ ᱵᱟᱵᱟᱭ ᱨᱩᱣᱟᱹ ᱨᱟᱵᱟᱝ ᱠᱟᱱ ᱠᱷᱟᱹᱛᱤᱨ᱾ ᱟᱫᱚ ᱱᱤᱛᱚᱜ ᱢᱟ ᱟᱹᱞᱤᱧ ᱴᱷᱮᱱ ᱯᱩᱭᱥᱟᱹ ᱦᱚᱸ ᱵᱟᱹᱱᱩᱜ ᱟᱱᱟ᱾ ᱟᱫᱚ ᱤᱧ ᱵᱟᱵᱟᱭ ᱞᱟᱹᱭ ᱞᱮᱜᱼᱟ, ᱚᱱᱟ ᱯᱟᱹᱲᱤ ᱵᱟᱹᱫᱽ ᱛᱟᱱᱟᱜ ᱜᱮ ᱟᱫᱚ ᱯᱮ ᱥᱤ ᱞᱮᱠᱷᱟᱱ ᱜᱟᱱᱚᱜᱼᱟ, ᱯᱩᱭᱥᱟᱹ ᱢᱟ ᱵᱟᱹᱞᱤᱧ ᱨᱩᱣᱟᱹᱲ ᱫᱟᱲᱮᱭᱟᱜᱼᱟ ᱱᱤᱛᱚᱜ ᱢᱟ, ᱵᱟᱹᱱᱩᱜ ᱛᱟᱹᱞᱤᱧᱟ ᱟᱹᱞᱤᱧ ᱴᱷᱮᱱ ᱦᱚᱸ ᱯᱩᱭᱥᱟᱹ ᱜᱮ᱾ ᱮ ᱢᱟᱹᱭ, ᱚᱱᱟ ᱯᱟᱹᱲᱤ ᱵᱟᱹᱫᱽ ᱫᱚ ᱛᱤᱱ ᱢᱟᱨᱟᱝ ᱠᱟᱱᱟ ᱞᱟᱹᱭ ᱢᱮ ᱢᱟᱥᱮ? ᱚᱱᱟ ᱢᱟ ᱛᱟᱞᱟ ᱢᱟ᱾ ᱦᱳᱭ, ᱟᱫᱚ ᱤᱧ ᱵᱟᱵᱟ ᱜᱮ ᱚᱱᱠᱟᱭ ᱞᱟᱹᱭ ᱞᱮᱜᱼᱟ ᱛᱚ, ᱚᱱᱟ ᱠᱷᱟᱹᱛᱤᱨ ᱞᱤᱧ ᱦᱮᱡ ᱞᱮᱱᱟ᱾ ᱦᱚᱸ, ᱴᱷᱤᱠ ᱜᱮᱭᱟ, ᱚᱱᱟ ᱠᱟᱛᱷᱟ ᱛᱚᱵᱮ ᱴᱷᱤᱠ ᱜᱮᱭᱟ, ᱵᱟᱹᱫᱽ ᱪᱟᱥ ᱠᱟᱛᱷᱟ ᱵᱤᱱ ᱞᱟᱹᱭ ᱠᱟᱱ, ᱚᱱᱟ ᱴᱷᱤᱠ ᱜᱮᱭᱟ᱾ ᱪᱟᱞᱟᱣ ᱠᱟᱛᱮ ᱟᱢ ᱵᱟᱵᱟ ᱞᱟᱹᱭᱟᱭ ᱢᱮ, ᱛᱤᱱ ᱵᱷᱳᱨ ᱯᱩᱭᱥᱟᱹ ᱵᱟᱵᱤᱱ ᱮᱢ ᱨᱩᱣᱟᱹᱲᱚᱜᱼᱟ, ᱤᱱ ᱵᱷᱳᱨ ᱵᱟᱹᱫᱽ ᱫᱚᱞᱤᱧ ᱪᱟᱥᱟ, ᱵᱩᱡᱷᱟᱹᱣ ᱠᱮᱜᱼᱟ? ᱦᱳᱭ, ᱠᱤᱥᱟᱹᱬ ᱟᱭᱳ, ᱪᱟᱞᱟᱣ ᱞᱮᱱ ᱜᱤᱧ ᱛᱚᱵᱮ ᱞᱟᱹᱭᱟᱭᱟᱹᱧ᱾ ᱮ, ᱠᱤᱥᱟᱹᱬ ᱟᱭᱳ, ᱚᱱᱮ ᱴᱮᱵᱩᱞ ᱨᱮᱢ ᱥᱟᱨᱮᱡ ᱠᱟᱜ ᱫᱚ, ᱚᱱᱟ ᱫᱚ ᱤᱧ ᱞᱟᱹᱜᱤᱫ ᱜᱮ ᱥᱮ? ᱡᱟᱹᱢᱵᱽᱲᱩ? ᱚᱠᱟ ᱡᱟᱹᱢᱵᱽᱲᱩ? ᱚᱠᱟ ᱡᱟᱹᱢᱵᱽᱲᱩ? ᱱᱩᱭ ᱱᱚᱰᱮ ᱡᱟᱹᱢᱵᱽᱲᱩ ᱫᱚ, ᱱᱩᱭ ᱱᱚᱰᱮ, ᱱᱩᱭ ᱱᱚᱰᱮ᱾ ᱮ, ᱡᱟᱹᱢᱵᱽᱲᱩ ᱫᱚ ᱱᱩᱭ ᱜᱮ᱾ ᱵᱩᱡᱷᱟᱹᱣ ᱠᱮᱜᱼᱟ? ᱦᱳᱭ, ᱢᱟᱱᱮ, ᱧᱩᱛᱩᱢ ᱛᱤᱧ ᱡᱟᱹᱢᱵᱽᱲᱩ, ᱢᱮᱱᱠᱷᱟᱱ ᱵᱮᱥ ᱧᱩᱛᱩᱢ ᱛᱤᱧ ᱫᱚ ᱦᱩᱭᱩᱜ ᱠᱟᱱᱟ ᱟᱠᱟᱥ᱾ ᱟᱢ ᱢᱟ ᱠᱤᱥᱟᱹᱬ ᱟᱭᱳ ᱡᱟᱹᱢᱵᱽᱲᱩ ᱡᱟᱹᱢᱵᱽᱲᱩ ᱟᱢ ᱚᱸᱰᱮ ᱦᱤᱡᱩᱜ ᱚᱠᱚᱭ ᱞᱟᱹᱭᱟᱫ ᱢᱮ? ᱩᱴᱷᱟᱹᱜ ᱢᱮ᱾ ᱟᱨ ᱚᱱᱟ ᱴᱮᱵᱩᱞ ᱪᱮᱛᱟᱱ ᱨᱮ ᱢᱮᱫ ᱰᱷᱟᱝ ᱫᱚ ᱚᱠᱚᱭ ᱞᱟᱹᱭᱟᱫ ᱢᱮᱭᱟ ᱦᱮᱸᱭᱟ? ᱚᱱᱟ ᱫᱚ ᱟᱢ ᱞᱟᱹᱜᱤᱫ ᱠᱚᱫᱚ ᱵᱟᱝᱟ, ᱡᱚᱴᱮᱫ ᱦᱚᱸ ᱟᱞᱚᱢ ᱡᱚᱴᱮᱫᱟ᱾ ᱟᱢ ᱪᱟᱞᱟᱜ ᱢᱮ, ᱪᱟᱞᱟᱜ ᱢᱮ ᱫᱩ᱾ ᱪᱟᱞᱟᱜ ᱤᱧ ᱵᱟ᱾ ᱦᱳᱭ, ᱪᱟᱞᱟᱣ ᱫᱩᱧ ᱪᱟᱞᱟᱜᱼᱟ᱾ ᱪᱮᱫ ᱤᱧ ᱞᱟᱹᱭᱟ ᱢᱟᱥᱮ ᱠᱤᱥᱟᱹᱬ ᱟᱭᱳ? ᱦᱳᱭ, ᱩᱱᱤ ᱰᱩᱞᱩᱰᱩᱝ ᱫᱚ ᱟᱹᱞᱤᱧ ᱥᱟᱞᱟᱜ ᱜᱮᱵᱤᱱ ᱫᱚᱦᱚᱭ ᱞᱟᱹᱜᱤᱫ ᱥᱮ? ᱭᱟ, ᱟᱢ ᱠᱷᱟᱹᱛᱤᱨ ᱛᱮ ᱩᱱᱤ ᱫᱚ ᱵᱟᱭ ᱦᱮᱡ ᱟᱠᱟᱱᱟ, ᱟᱨ ᱫᱚᱦᱚ ᱠᱷᱟᱹᱛᱤᱨ ᱫᱚ ᱵᱟᱝᱟ, ᱩᱱᱤ ᱟᱡᱟᱜ ᱫᱚᱨᱠᱟᱨ ᱠᱟᱹᱢᱤ ᱦᱮᱡ ᱟᱠᱟᱱᱟ᱾ ᱟᱢ ᱩᱴᱷᱟᱹᱜ ᱢᱮ᱾ ᱩᱴᱷᱟᱹᱜ ᱠᱟᱱᱟᱢ ᱥᱮ? ᱩᱞᱴᱟᱹ ᱚᱱᱟ ᱴᱮᱵᱤᱞ ᱪᱮᱛᱟᱱ ᱨᱮ ᱟᱞᱚᱢ ᱠᱚᱭᱚᱜᱟ, ᱵᱟᱠᱷᱟᱱ ᱮᱢ ᱦᱳᱭ, ᱦᱳᱭ᱾ ᱮ ᱢᱟᱹᱭ, ᱦᱚᱸ, ᱴᱷᱤᱠ ᱜᱮᱭᱟ, ᱛᱚᱵᱮ ᱱᱚᱝᱠᱟ ᱵᱚᱱ ᱠᱟᱛᱷᱟᱭᱮᱱᱟ, ᱵᱩᱡᱷᱟᱹᱣ ᱠᱮᱜᱼᱟᱢ ᱱᱟ᱾ ᱦᱚᱸ, ᱢᱟ ᱛᱚᱵᱮ ᱠᱤᱥᱟᱹᱬ, ᱪᱟᱞᱟᱜ ᱠᱟᱱᱟ᱾ ᱦᱳᱭ, ᱫᱩ, ᱫᱩ, ᱪᱟᱞᱟᱜ ᱢᱮ, ᱫᱩ᱾ ᱤᱧ ᱪᱟᱞᱟᱣ ᱞᱮᱱ᱾ ᱪᱤᱞᱤᱢ ᱵᱟᱭ ᱵᱟᱭᱟᱭ ᱠᱟᱱᱟ? ᱵᱟᱝᱟ, ᱪᱤᱞᱤ ᱦᱚᱸ ᱵᱟᱝᱟ᱾ ᱢᱟᱱᱮ, ᱠᱟᱛᱷᱟ ᱪᱮᱫ ᱪᱤᱠᱟᱹᱭᱮᱱᱟ ᱢᱟᱥᱮ? ᱟᱢᱟᱜ ᱢᱩ ᱨᱮ ᱨᱚ ᱟᱵ ᱟᱠᱟᱱᱟ ᱛᱚ, ᱩᱱᱤᱜᱤᱧ ᱞᱟᱜᱟ ᱧᱚᱜ ᱮ ᱠᱟᱱᱟ᱾ ᱟᱢ ᱫᱚ ᱵᱟᱝ ᱜᱟᱱᱚᱜᱼᱟ, ᱵᱩᱡᱷᱟᱹᱣ ᱠᱮᱜᱼᱟᱢ? ᱪᱚᱞᱚ ᱚᱲᱟᱜ᱾ ᱵᱟᱝ ᱵᱟᱰᱟᱭᱮᱫ ᱢᱮᱭᱟ ᱠᱷᱟᱹᱞᱤ ᱵᱟ᱾ ᱩᱱᱤ ᱰᱩᱞᱩᱰᱩ ᱜᱮ ᱠᱷᱚᱡᱚᱜ ᱠᱟᱱᱟ, ᱪᱤᱞᱤ ᱠᱷᱚᱡᱚᱜ ᱠᱟᱱᱟ? ᱪᱚᱞᱚ ᱞᱚᱜᱚᱱ, ᱟᱨᱦᱚᱸ ᱱᱚᱰᱮ ᱛᱤᱸᱜᱩ ᱟᱠᱟᱱᱟᱭ᱾ ᱭᱟ, ᱦᱳᱭ, ᱟᱯᱮ ᱫᱚ ᱴᱮᱱᱥᱚᱱ ᱟᱞᱚ ᱯᱮ ᱦᱟᱛᱟᱣᱟ ᱥᱮ, ᱤᱧ ᱱᱟ ᱟᱞᱮᱭᱟᱜ ᱠᱟᱨ ᱤᱫᱤ ᱠᱟᱛᱮᱧ ᱪᱟᱞᱟᱜ ᱠᱟᱱᱟ, ᱵᱟᱲᱟᱭ ᱠᱮᱜᱼᱟᱢ? ᱭᱟ, ᱦᱳᱭ, ᱯᱤᱠᱱᱤᱠ ᱵᱚᱱ ᱪᱟᱞᱟᱜ ᱠᱟᱱᱟ, ᱢᱤᱫᱴᱮᱡ ᱠᱟᱨ ᱛᱮ ᱱᱟᱦᱟᱜ ᱵᱚᱱ ᱪᱟᱞᱟᱜᱼᱟ, ᱴᱮᱱᱥᱚᱱ ᱟᱞᱚ ᱯᱮ ᱦᱟᱛᱟᱣᱟ, ᱵᱟᱲᱟᱭ ᱠᱮᱜᱼᱟᱢ? ᱦᱳᱭ, ᱠᱟᱨᱤᱧ ᱤᱫᱤ ᱛᱚᱨᱟᱭᱮᱜᱼᱟ᱾ ᱚᱠᱟ ᱴᱷᱮᱱ ᱵᱟᱡᱟᱣ ᱮᱱᱟ ᱥᱮ? ᱵᱤᱱ ᱵᱟᱡᱟᱣ ᱠᱟᱱᱟ ᱛᱚ? ᱦᱟᱯᱮ ᱥᱮ, ᱟᱸᱡᱚᱢ ᱞᱮᱵᱤᱱ᱾ ᱪᱮᱫ ᱠᱟᱛᱷᱟ? ᱞᱟᱹᱭ ᱵᱤᱱ ᱢᱟ᱾ ᱢᱟᱱᱮ, ᱠᱟᱛᱷᱟ ᱫᱚ ᱱᱚᱣᱟ ᱠᱟᱱᱟ᱾ ᱢᱟᱱᱮ, ᱠᱟᱛᱷᱟ ᱨᱮᱱᱟᱜ ᱢᱟ ᱟᱹᱰᱤ ᱜᱟᱱ ᱢᱮᱱᱟᱜᱼᱟ᱾ ᱦᱚᱸ᱾ ᱮᱠᱮ ᱱᱤᱛᱚᱜ ᱟᱹᱞᱤᱧ ᱴᱷᱮᱱ ᱥᱚᱢᱚᱭ ᱵᱟᱹᱱᱩᱜ ᱟᱠᱟᱫᱼᱟ, ᱚᱱᱟᱛᱮ ᱟᱹᱵᱤᱱ ᱥᱟᱶ ᱵᱟᱹᱞᱤᱧ ᱠᱟᱛᱷᱟ ᱫᱟᱲᱮᱭᱟᱜᱼᱟ, ᱡᱟᱦᱟᱸ ᱠᱟᱛᱷᱟ ᱨᱮᱱᱟᱜ ᱢᱮᱱᱟᱜᱼᱟ᱾ ᱟᱫᱚ ᱪᱮᱫ ᱞᱤᱧ ᱞᱟᱹᱭᱮᱜᱼᱟ ᱢᱟᱥᱮ? ᱱᱚᱢᱵᱚᱨ ᱜᱮ ᱦᱩᱛᱠᱟᱹᱢ ᱵᱤᱱ ᱮᱢ ᱦᱚᱴᱚ ᱟᱹᱞᱤᱧ ᱠᱚᱜᱼᱟ, ᱠᱟᱛᱷᱟ ᱵᱟᱲᱟ ᱠᱚᱜᱼᱟ ᱵᱚᱱ᱾ ᱱᱚᱢᱵᱚᱨ ᱞᱤᱧ ᱮᱢ ᱠᱟᱜ ᱵᱤᱱ? ᱦᱳᱭ᱾ ᱟᱪᱪᱷᱟ, ᱟᱹᱞᱤᱧ ᱢᱟ ᱱᱤᱛᱚᱜ ᱢᱟ ᱯᱷᱳᱱ ᱵᱟᱹᱞᱤᱧ ᱟᱹᱜᱩ ᱟᱠᱟᱫ, ᱫᱮ ᱟᱹᱵᱤᱱ ᱜᱮᱵᱤᱱ ᱟᱹᱜᱩ ᱠᱟᱜ ᱠᱷᱟᱱ ᱚᱱᱟ ᱨᱮᱜᱮ ᱞᱤᱧ ᱮᱢ ᱦᱚᱴᱚ ᱟᱹᱵᱤᱱ᱾ ᱚᱦᱚ, ᱦᱳᱭ, ᱱᱚᱜᱼᱚᱭ ᱞᱤᱧ ᱟᱹᱜᱩ ᱟᱠᱟᱫᱼᱟ᱾ ᱦᱟᱯᱮ, ᱞᱚᱠᱮᱱ ᱨᱟᱲᱟ ᱟᱹᱵᱤᱱ ᱜᱮ᱾ ᱦᱳᱭ, ᱱᱚᱜᱼᱚᱭ ᱢᱟ, ᱰᱟᱭᱮᱞ ᱦᱚᱴᱚ ᱠᱟᱜ ᱵᱤᱱ᱾ ᱰᱟᱭᱮᱞ ᱠᱮᱜᱼᱟ ᱵᱤᱱ? ᱦᱚᱸ, ᱱᱚᱜᱼᱚᱭ ᱛᱟᱨᱟ, ᱱᱚᱣᱟ ᱱᱚᱢᱵᱚᱨ ᱛᱮ ᱱᱟᱜ ᱯᱷᱳᱱ ᱵᱤᱱ᱾ ᱚᱦᱚ, ᱱᱚᱣᱟ ᱱᱚᱢᱵᱚᱨ ᱵᱟ? ᱞᱟᱥᱴ ᱨᱮ 809 ᱵᱟ? ᱦᱳᱭ, ᱦᱳᱭ᱾ ᱚᱦᱚ, ᱴᱷᱤᱠ ᱜᱮᱭᱟ, ᱴᱷᱤᱠ ᱜᱮᱭᱟ᱾ ᱧᱩᱛᱩᱢ ᱛᱟᱹᱵᱤᱱ ᱫᱚ ᱪᱮᱫ ᱛᱮ? ᱟᱹᱞᱤᱧᱟᱜ ᱧᱩᱛᱩᱢ? ᱦᱳᱭ᱾ ᱟᱹᱞᱤᱧᱟᱜ ᱫᱚ ᱢᱟᱭᱱᱚ᱾ ᱳ ᱢᱟᱭᱱᱚ ᱵᱟ, ᱟᱹᱰᱤ ᱟᱹᱵᱤᱱ ᱡᱟᱦᱟᱸ ᱞᱮᱠᱟ ᱵᱤᱱ ᱪᱚᱨᱚᱠᱟ, ᱧᱩᱛᱩᱢ ᱦᱚᱸ ᱚᱱᱠᱟ ᱜᱮ ᱪᱚᱨᱚᱠ ᱛᱟᱹᱵᱤᱱᱟ᱾ ᱦᱳᱭ ᱛᱚᱵᱮ ᱴᱷᱤᱠ ᱜᱮᱭᱟ, ᱫᱩ ᱪᱟᱞᱟᱜ ᱵᱤᱱ, ᱦᱳᱭ᱾ ᱢᱟ ᱪᱟᱞᱟᱜ ᱠᱟᱱᱟᱞᱤᱧ, ᱦᱮᱸ? ᱦᱳᱭ, ᱦᱳᱭ᱾ ᱵᱟᱭ, ᱵᱟᱭ᱾ ᱵᱟᱭ, ᱵᱟᱭ᱾ ᱮ ᱵᱟᱹᱵᱩ, ᱵᱟᱹᱵᱩ, ᱮ ᱵᱟ, ᱚᱰᱚᱠ ᱞᱮᱱ ᱢᱮᱥᱮ ᱵᱟ᱾ ᱪᱮᱫ ᱮᱢ ᱦᱚᱦᱚᱭᱟ? ᱮ ᱵᱟ, ᱪᱚᱞᱚ ᱥᱮ ᱞᱟᱝ ᱪᱟᱞᱟᱣ ᱧᱚᱜᱚᱜᱼᱟ ᱵᱟᱦᱟ ᱡᱷᱟᱨᱱᱟ ᱠᱟᱹᱴᱤᱡ᱾ ᱵᱟᱦᱟ ᱡᱷᱟᱨᱱᱟ? ᱦᱳᱭ, ᱵᱟᱦᱟ ᱡᱷᱟᱨᱱᱟ ᱞᱟᱝ ᱪᱟᱞᱟᱜᱼᱟ᱾ 10,000 ᱯᱩᱭᱥᱟᱹ ᱠᱚ ᱤᱫᱤ ᱠᱟᱜ ᱩᱱᱤ ᱨᱟᱹᱱᱫᱩ ᱦᱟᱲᱟᱢ ᱤᱫᱤ ᱠᱟᱜᱼᱟ᱾ ᱱᱤᱛ ᱦᱟᱹᱵᱤᱡ ᱛᱮ ᱯᱩᱭᱥᱟᱹ ᱜᱮ ᱵᱟᱭ ᱮᱢ ᱠᱟᱜᱼᱟ᱾ 5 ᱪᱟᱸᱫᱚ ᱦᱩᱭᱱᱟ᱾ ᱛᱟᱦᱞᱮ ᱩᱱᱟᱹᱜ ᱫᱤᱱ ᱡᱩᱫᱤ ᱟᱞᱟᱝ ᱞᱟᱝ ᱟᱲᱟᱜ ᱟᱭᱟ, ᱮᱱᱠᱷᱟᱱ ᱫᱚ ᱟᱞᱟᱝ ᱫᱚ ᱱᱚᱝᱠᱟ ᱛᱮᱫᱚ ᱡᱚᱛᱚ ᱠᱚ ᱜᱮᱰᱟ ᱦᱩᱭ ᱠᱟᱱᱟ, ᱯᱟᱹᱛᱭᱟᱹᱣ ᱵᱟᱠᱚ ᱯᱟᱹᱛᱭᱟᱹᱣ ᱟᱞᱟᱝ ᱞᱟᱹᱭᱟᱢ ᱠᱟᱱᱟ᱾ ᱮᱭᱳ, ᱚᱱᱟ ᱢᱟ ᱴᱷᱤᱠ ᱠᱟᱛᱷᱟ ᱜᱮᱢ ᱞᱟᱹᱭᱮᱜᱼᱟ᱾ ᱩᱱᱤ ᱡᱟᱦᱟᱸᱭ 10,000 ᱮ ᱤᱫᱤ ᱟᱠᱟᱫ ᱫᱚ, ᱩᱱᱤ ᱯᱟᱞᱮ ᱯᱩᱭᱥᱟᱹ ᱠᱚ ᱟᱹᱣᱨᱤ ᱢᱤᱫ ᱴᱷᱮᱱᱟᱭ, ᱟᱹᱣᱨᱤ ᱨᱳᱡᱽᱜᱟᱨᱟ, ᱚᱱᱟᱛᱮ ᱵᱟᱭ ᱮᱢ ᱦᱟᱛᱟᱲ ᱠᱟᱜ ᱞᱟᱝᱟ᱾ ᱨᱳᱡᱽᱜᱟᱨ ᱞᱮᱠᱷᱟᱱ ᱱᱟᱭ ᱮᱢᱟ ᱞᱟᱝ ᱫᱚ᱾ ᱮ ᱵᱟᱹᱵᱩ, ᱟᱢ ᱢᱟ ᱤᱧ ᱞᱮᱠᱟ ᱜᱮ ᱵᱟᱢ ᱵᱮᱱᱟᱣ ᱞᱮᱱ ᱫᱚ ᱵᱟ᱾ ᱟᱢ ᱫᱚ ᱪᱮᱫ ᱠᱚᱠᱞᱚ ᱞᱟᱹᱭ ᱢᱮ ᱢᱟᱥᱮ᱾ ᱩᱱᱤ ᱨᱳᱡᱽᱜᱟᱨᱟᱭ, ᱨᱮᱸᱜᱮᱡ ᱦᱚᱲ ᱫᱚ ᱯᱩᱭᱥᱟᱹ ᱫᱚ ᱛᱟᱦᱮᱱ ᱜᱮ ᱛᱟᱠᱚᱣᱟ, ᱩᱱᱠᱩ ᱫᱚ ᱡᱚᱢ ᱧᱩ ᱛᱮᱜᱮ ᱠᱚ ᱪᱟᱵᱟᱭᱟ, ᱵᱩᱡᱷᱟᱹᱣ ᱠᱮᱜᱼᱟᱢ? ᱚᱱᱟ ᱠᱷᱟᱹᱛᱤᱨ ᱤᱧ ᱢᱮᱛᱟᱢ ᱠᱟᱱᱟ, ᱪᱚᱞᱚ ᱞᱟᱝ ᱪᱟᱞᱟᱜ, ᱛᱩᱨᱟᱹᱛ ᱱᱤᱛᱚᱜ ᱞᱟᱝ ᱪᱟᱞᱟᱜᱼᱟ, ᱯᱩᱭᱥᱟᱹ ᱞᱟᱝ ᱟᱹᱜᱩᱭᱟ᱾ ᱯᱩᱭᱥᱟᱹ ᱞᱟᱝ ᱟᱹᱜᱩᱭᱟ ᱵᱟ? ᱦᱳᱭ, ᱟᱹᱜᱩ ᱠᱚᱣᱟ ᱞᱟᱝ᱾ ᱮᱭᱳ᱾ ᱦᱤᱡᱩᱜ ᱟᱹᱜᱩ ᱤᱫᱤ ᱥᱚᱢᱚᱭ ᱢᱟ ᱟᱹᱰᱤ ᱴᱷᱤᱠ ᱠᱚ ᱦᱤᱡᱩᱜᱼᱟ, ᱴᱩᱦᱩ ᱴᱩᱦᱩ ᱠᱚ ᱦᱤᱡᱩᱜᱼᱟ, ᱥᱤᱵᱤᱞ ᱥᱤᱵᱤᱞ ᱠᱚ ᱜᱟᱞᱢᱟᱨᱟᱣ ᱛᱮ ᱯᱩᱭᱥᱟᱹ ᱠᱚ ᱤᱫᱤᱭᱟ᱾ ᱯᱩᱭᱥᱟᱹ ᱠᱚ ᱤᱫᱤ ᱞᱮᱠᱷᱟᱱ ᱟᱠᱚᱣᱟᱜ ᱫᱚ ᱫᱮᱠᱷᱟ ᱫᱚᱨᱥᱚᱱ ᱵᱟᱹᱱᱩᱜ ᱛᱟᱠᱚᱣᱟ᱾ ᱮᱭᱳ, ᱚᱱᱟ ᱢᱟ ᱴᱷᱤᱠ ᱠᱟᱛᱷᱟ ᱜᱮᱢ ᱞᱟᱹᱭ ᱠᱮᱫ, ᱚᱱᱟ ᱢᱟᱧ ᱵᱟᱲᱟᱭ ᱫᱟᱲᱮᱭᱟᱜ ᱠᱟᱱ ᱜᱮᱭᱟ᱾ ᱮᱠᱮ ᱠᱟᱛᱷᱟ ᱪᱮᱫ ᱪᱤᱠᱟᱹᱭᱮᱱᱟ ᱢᱟᱥᱮ ᱦᱚᱭᱚ? ᱪᱮᱫ ᱵᱟ? ᱢᱟᱱᱮ ᱠᱟᱛᱷᱟ ᱫᱚ ᱱᱚᱰᱮ ᱱᱚᱝᱠᱟᱭᱮᱱᱟ, ᱤᱧ ᱫᱚ ᱵᱟᱹᱧ ᱥᱚᱢᱚᱭᱚᱜ ᱠᱟᱱᱟ, ᱵᱟᱹᱧ ᱤᱫᱤ ᱫᱟᱲᱮᱭᱟᱢᱟ᱾ ᱵᱟᱢ ᱤᱫᱤ ᱫᱟᱲᱮᱭᱟᱜᱼᱟ, ᱜᱤᱫᱽᱨᱟᱹ ᱢᱟ ᱱᱚᱜᱼᱚ ᱱᱚᱝᱠᱟ ᱤᱧ ᱥᱟᱞᱟᱜ ᱮᱢ ᱪᱟᱞᱟᱜᱼᱟ, ᱛᱚᱵᱮ ᱛᱚ ᱦᱚᱲ ᱫᱚᱠᱚ ᱪᱤᱱᱦᱟᱹᱣ ᱠᱮᱫ ᱢᱮᱭᱟ, ᱟᱹᱰᱤ ᱵᱮᱥ ᱠᱚ ᱪᱤᱱᱦᱟᱹᱣ ᱢᱮᱭᱟ ᱦᱚᱲ ᱫᱚ᱾ ᱟᱢ ᱢᱟ ᱤᱧ ᱥᱟᱞᱟᱜ ᱪᱟᱞᱟᱜ ᱜᱮ ᱵᱟᱢ ᱪᱟᱞᱟᱜᱼᱟ᱾ ᱮᱭᱳ, ᱦᱟᱹᱱᱤ ᱡᱟᱹᱢᱵᱽᱲᱩ ᱢᱮᱱᱟᱜ ᱟᱠᱟᱫᱮ ᱫᱚ, ᱡᱟᱹᱢᱵᱽᱲᱩ ᱤᱫᱤᱭ ᱛᱮ ᱪᱟᱞᱟᱜ ᱢᱮᱥᱮ᱾ ᱤᱧ ᱫᱚ ᱫᱚᱨᱠᱟᱨ ᱠᱟᱹᱢᱤ ᱨᱮ ᱠᱟᱹᱡ ᱤᱧ ᱪᱟᱞᱟᱣ ᱧᱚᱜᱚᱜ ᱠᱟᱱᱟ᱾ ᱩᱱᱤ ᱡᱟᱹᱢᱵᱽᱲᱩ ᱚᱸᱰᱮ ᱚᱠᱟᱨᱮ ᱵᱚᱞᱚ ᱟᱠᱟᱱᱟᱭ, ᱢᱮᱱᱟᱭᱟ ᱥᱮ ᱵᱟᱹᱱᱩᱜᱮᱭᱟ? ᱮ ᱡᱟᱹᱢᱵᱽᱲᱩ, ᱡᱟᱹᱢᱵᱽᱲᱩᱭᱟ᱾ ᱤᱱᱟᱹ ᱜᱮ ᱡᱟᱹᱯᱤᱫ ᱢᱮ, ᱵᱮᱨᱮᱫ ᱦᱤᱡᱩᱜ ᱢᱮ, ᱥᱚᱡᱷᱮ ᱛᱚᱨᱟ ᱵᱮᱨᱮᱫ ᱦᱤᱡᱩᱜ ᱢᱮ, ᱦᱟᱱᱛᱮ ᱞᱟᱝ ᱪᱟᱞᱟᱜᱼᱟ ᱠᱟᱹᱴᱤᱡ᱾ ᱪᱮᱫ ᱛᱟᱦᱞᱮ ᱪᱤᱠᱟᱹᱭᱟ? ᱛᱤᱠᱤᱱ ᱫᱚ ᱤᱱᱟᱹ ᱜᱮ ᱡᱟᱹᱯᱤᱫ ᱢᱮᱥᱮ, ᱢᱤᱫ ᱱᱚᱰᱮ ᱠᱚ ᱜᱤᱛᱤᱡ ᱡᱤᱨᱟᱹᱜ ᱫᱚ ᱫᱤᱱ ᱜᱮ ᱵᱟᱝ ᱜᱤᱛᱤᱡ ᱫᱚ᱾ ᱮᱭᱳ, ᱪᱮᱫ ᱮᱢ ᱞᱟᱹᱭᱮᱜᱼᱟ ᱢᱟᱥᱮ? ᱪᱮᱫ ᱢᱟ? ᱱᱮ, 7,000 ᱯᱩᱭᱥᱟᱹ ᱤᱢᱟᱹᱧ ᱢᱮᱥᱮ᱾ ᱳᱦᱳ, ᱟᱢ ᱜᱤᱫᱽᱨᱟᱹ ᱦᱚᱸ ᱵᱟᱢ ᱜᱟᱱᱚᱜᱼᱟ᱾ ᱮᱭᱳ᱾ 7,000 ᱫᱚᱢ ᱪᱤᱠᱟᱹᱭᱟ ᱵᱟ? ᱟᱨ ᱯᱤᱠᱱᱤᱠ ᱥᱮ ᱫᱟᱬᱟᱱ ᱞᱮ ᱪᱟᱞᱟᱜ ᱞᱟᱹᱜᱤᱫ᱾ ᱱᱮ, ᱚᱸᱰᱮ ᱟᱞᱢᱟᱨᱤ ᱨᱮ ᱢᱮᱱᱟᱜ ᱟᱠᱟᱫ, ᱨᱟᱲᱟᱭ ᱛᱮ ᱤᱫᱤ ᱢᱮ ᱟᱨ ᱠᱩᱞᱩᱯ ᱦᱚᱴᱚ ᱠᱟᱜ ᱛᱮ ᱠᱟᱹᱴᱤᱡ ᱚᱱᱟ ᱪᱮᱛᱟᱱ ᱨᱮ ᱫᱚᱦᱚ ᱦᱚᱴᱚ ᱠᱟᱜ ᱢᱮ᱾ ᱦᱳᱭ, ᱴᱷᱤᱠ ᱜᱮᱭᱟ ᱛᱚᱵᱮ, ᱦᱳᱭ᱾ ᱪᱟᱞᱟᱜ ᱠᱟᱹᱱᱟᱹᱧ, ᱦᱮᱸ? ᱦᱳᱭ, ᱤᱱᱟᱹ ᱜᱮ ᱤᱫᱤ ᱢᱮ, ᱵᱟᱠᱷᱟᱱ ᱡᱟᱹᱥᱛᱤ ᱟᱞᱚᱢ ᱤᱫᱤᱭᱟ ᱞᱟᱹᱭᱟ᱾ ᱦᱳᱭ, ᱡᱟᱹᱥᱛᱤ ᱫᱚ ᱵᱟᱹᱧ ᱤᱫᱤᱭᱟ᱾ ᱫᱩ ᱞᱚᱜᱚᱱ ᱪᱟᱞᱟᱜ ᱢᱮ᱾ ᱭᱟ, ᱚᱰᱚᱠᱚᱜ ᱠᱟᱱᱟ ᱥᱮ? ᱞᱚᱜᱚᱱ ᱦᱤᱡᱩᱜ ᱢᱮ, ᱵᱟᱦᱨᱮ ᱨᱤᱧ ᱛᱟᱺᱜᱤ ᱠᱟᱜ ᱢᱮᱭᱟ᱾ ᱢᱟᱥᱮ, ᱵᱟᱰᱟᱭ ᱦᱚᱸ ᱵᱟᱹᱧ ᱵᱟᱰᱟᱭᱟ ᱟᱞᱟᱝᱟᱜ ᱫᱩᱞᱟᱹᱲ ᱥᱟᱹᱜᱟᱹᱭ ᱛᱚᱯᱚᱞᱚᱜᱼᱟ ᱢᱮᱱᱛᱮ᱾ ᱟᱞᱮ ᱢᱟ ᱨᱮᱸᱜᱮᱡ ᱦᱚᱲ ᱟᱨ ᱟᱯᱮ ᱢᱟ ᱠᱤᱥᱟᱹᱬ ᱦᱚᱲ᱾ ᱪᱮᱫ ᱞᱮᱠᱟᱨᱮ ᱤᱧᱮᱢ ᱠᱩᱥᱤᱭᱟᱹᱫᱤᱧ ᱛᱮ ᱟᱞᱟᱝᱟᱜ ᱫᱩᱞᱟᱹᱲ ᱥᱟᱹᱜᱟᱹᱭ ᱛᱚᱯᱚᱞ ᱮᱱᱟ? ᱱᱩᱱᱟᱹᱜ ᱮᱢ ᱠᱩᱥᱤᱭᱟᱹᱧᱟ ᱢᱮᱱᱛᱮ ᱫᱚ ᱵᱟᱰᱟᱭ ᱦᱚᱸ ᱵᱟᱹᱧ ᱵᱟᱰᱟᱭ ᱞᱮᱫᱟ᱾ ᱟᱨᱮ, ᱟᱢ ᱫᱚ ᱚᱱᱟ ᱨᱮᱸᱜᱮᱡ ᱠᱤᱥᱟᱹᱬ ᱠᱟᱛᱷᱟ ᱫᱚ ᱪᱮᱫᱟᱜ ᱮᱢ ᱞᱟᱹᱭᱮᱜᱼᱟ ᱢᱟᱥᱮ? ᱟᱢ ᱚᱱᱟ ᱠᱟᱛᱷᱟᱢ ᱵᱟᱰᱟᱭ ᱟᱠᱟᱫᱼᱟ ᱥᱮ ᱵᱟᱝᱟ? ᱚᱱᱟ ᱠᱟᱛᱷᱟ ᱨᱮᱠᱚ ᱞᱟᱹᱭ ᱵᱟᱲᱟᱭ ᱫᱚ, ᱡᱟᱹᱯᱤᱫ ᱫᱚ ᱛᱤᱥ ᱦᱚᱸ ᱵᱟᱭ ᱵᱟᱪᱷᱟᱣᱟ ᱛᱚᱯᱟᱜ ᱯᱟᱨᱠᱚᱢ, ᱟᱨ ᱫᱩᱞᱟᱹᱲ ᱫᱚ ᱛᱤᱥ ᱦᱚᱸ ᱵᱟᱭ ᱵᱟᱪᱷᱟᱣᱟ ᱨᱮᱸᱜᱮᱡ ᱠᱤᱥᱟᱹᱬ᱾ ᱟᱨ ᱟᱞᱚ ᱥᱮᱢ ᱪᱤᱱᱛᱟᱹᱜᱼᱟ, ᱤᱧ ᱫᱚ ᱢᱟᱱᱮ ᱱᱚᱝᱠᱟ ᱪᱮᱛᱟᱱ ᱢᱚᱱᱮ ᱛᱮᱫᱚ ᱵᱟᱝᱟ, ᱜᱟᱹᱦᱤᱨ ᱢᱚᱱᱮ ᱛᱮ ᱟᱢᱤᱧ ᱫᱩᱞᱟᱹᱲ ᱟᱠᱟᱫ ᱢᱮᱭᱟ᱾ ᱚᱱᱟ ᱢᱟ ᱴᱷᱤᱠ ᱠᱟᱛᱷᱟ ᱜᱮᱢ ᱞᱟᱹᱭᱮᱜᱼᱟ, ᱜᱟᱹᱦᱤᱨ ᱢᱚᱱᱮ ᱛᱮᱢ ᱫᱩᱞᱟᱹᱲ ᱟᱠᱟᱫᱤᱧᱟ᱾ ᱟᱛᱳ ᱚᱲᱟᱜ ᱮᱢ ᱤᱫᱤᱧ ᱠᱷᱟᱱ ᱫᱚ ᱟᱢ ᱟᱭᱳ ᱨᱮᱵᱮᱱᱟᱭ ᱛᱚ? ᱧᱮᱞ ᱢᱮ ᱢᱟᱭᱱᱚ, ᱤᱧ ᱡᱟᱦᱟᱸ ᱨᱤᱧ ᱠᱩᱥᱤᱜᱼᱟ, ᱚᱸᱰᱮ ᱜᱮ ᱤᱧ ᱟᱭᱳ ᱦᱚᱸᱭ ᱠᱩᱥᱤᱜᱼᱟ᱾ ᱟᱨ ᱟᱢ ᱫᱚ ᱟᱞᱚ ᱥᱮᱢ ᱪᱤᱱᱛᱟᱹᱜᱼᱟ, ᱟᱞᱮ ᱚᱲᱟᱜ ᱤᱧ ᱤᱫᱤ ᱞᱮᱢ ᱠᱷᱟᱱ ᱤᱧ ᱟᱭᱳ ᱫᱚ ᱠᱤᱢᱤᱱ ᱨᱩᱯ ᱛᱮᱜᱮ ᱧᱮᱞ ᱢᱮᱭᱟᱭ᱾ ᱮ ᱵᱟ, ᱵᱟ, ᱢᱟᱥᱮ ᱠᱟᱹᱴᱤᱡ ᱢᱤᱫ ᱫᱷᱟᱨᱟᱧ ᱚᱲᱟᱜ ᱥᱮᱱᱤᱧ ᱵᱚᱞᱚᱱᱟ᱾ ᱮ ᱵᱤᱴᱤ, ᱤᱭᱟᱹ, ᱚᱠᱟᱛᱮᱢ ᱪᱟᱞᱟᱣ ᱞᱮᱱᱟ? ᱚᱠᱟᱛᱮᱢ ᱪᱟᱞᱟᱣ ᱞᱮᱱᱟ ᱵᱟ? ᱦᱳᱭ᱾ ᱚᱱᱛᱮ ᱜᱟᱛᱮ ᱠᱚ ᱜᱤᱫᱽᱨᱟᱹ ᱚᱲᱟᱜ ᱥᱮᱱᱤᱧ ᱪᱟᱞᱟᱣ ᱞᱮᱱᱟ, ᱠᱩᱸᱫᱽᱨᱤ ᱛᱚᱯᱟ ᱥᱮᱱᱤᱧ ᱪᱟᱞᱟᱣ ᱞᱮᱱᱟ᱾ ᱮᱭᱳ, ᱟᱢ ᱵᱟᱢ ᱞᱟᱹᱭ ᱨᱮᱦᱚᱸ ᱤᱧ ᱫᱚ ᱟᱢ ᱵᱟᱵᱟ ᱠᱟᱹᱱᱟᱹᱧ, ᱤᱧ ᱪᱮᱫ ᱤᱧ ᱵᱟᱹᱧ ᱵᱟᱲᱟᱭ ᱫᱟᱲᱮᱭᱟᱜ ᱛᱮ? ᱟᱢ ᱚᱠᱟ ᱰᱟᱦᱟᱨ ᱛᱮᱢ ᱪᱟᱞᱟᱜ ᱠᱟᱱᱟ ᱥᱮᱭᱳ, ᱚᱱᱟ ᱰᱟᱦᱟᱨ ᱫᱚ ᱵᱟᱝ ᱵᱮᱥᱟ᱾ ᱚᱠᱟ ᱰᱟᱦᱟᱨ ᱛᱤᱧ ᱛᱟᱲᱟᱢ ᱟᱠᱟᱫᱼᱟ ᱵᱟ? ᱮᱭᱳ, ᱟᱢ ᱢᱟ ᱯᱟᱲᱟ ᱩᱱᱤ ᱠᱤᱥᱟᱹᱬ ᱵᱩᱰᱷᱤ ᱦᱚᱯᱚᱱ ᱥᱟᱞᱟᱜ ᱮᱢ ᱨᱚᱯᱚᱲ ᱠᱟᱱᱟ᱾ ᱚᱠᱚᱭ ᱞᱟᱹᱭᱟᱫ ᱢᱮᱭᱟ ᱵᱟ? ᱟᱢ ᱫᱚ ᱪᱤᱠᱟᱹᱛᱮᱢ ᱵᱟᱲᱟᱭ ᱠᱮᱜᱼᱟ? ᱚᱠᱚᱭ ᱞᱟᱹᱭ ᱫᱚ ᱪᱤᱠᱟᱹᱛᱤᱧ ᱵᱟᱲᱟᱭ ᱠᱟᱜᱼᱟ ᱵᱟ? ᱦᱳᱭ᱾ ᱛᱚᱵᱮ ᱟᱸᱡᱚᱢ ᱢᱮ᱾ ᱮᱭ, ᱥᱟᱹᱨᱤᱢ ᱞᱟᱹᱭᱮᱜᱼᱟ ᱛᱚ? ᱟᱢᱤᱡ ᱦᱚᱲᱮᱢ ᱵᱮᱱᱟᱣᱤᱧᱟ? ᱟᱨᱮ, ᱥᱟᱹᱨᱤ ᱜᱤᱧ ᱞᱟᱹᱭᱮᱜᱼᱟ, ᱤᱧᱤᱡ ᱦᱚᱲᱤᱧ ᱵᱮᱱᱟᱣ ᱢᱮᱭᱟ᱾ ᱟᱢ ᱡᱩᱫᱤᱢ ᱞᱟᱹᱭᱟ ᱢᱮᱠᱷᱟᱱ ᱫᱚ ᱱᱤᱛ ᱦᱚᱸ ᱤᱧ ᱨᱮᱵᱮᱱ ᱠᱟᱱᱟ ᱟᱢ ᱤᱧᱤᱡ ᱦᱚᱲ ᱵᱮᱱᱟᱣ ᱞᱟᱹᱜᱤᱫ ᱟᱨ ᱟᱞᱮ ᱚᱲᱟᱜ ᱛᱮ ᱤᱫᱤ ᱞᱟᱹᱜᱤᱫ᱾ ᱛᱤᱸᱜᱩ ᱞᱮᱢᱮ, ᱛᱤᱸᱜᱩ ᱞᱮᱢᱮ, ᱛᱤᱸᱜᱩ ᱞᱮᱢᱮ᱾ ᱮ ᱡᱟᱹᱵᱩᱲ᱾ ᱦᱚᱸ, ᱠᱤᱥᱟᱹᱬ ᱟᱭᱳ᱾ ᱭᱟ, ᱩᱱᱤ ᱵᱟᱹᱵᱩ ᱠᱟᱱᱟᱭ ᱥᱮ? ᱵᱟᱹᱵᱩ ᱠᱟᱱᱟᱭ᱾ ᱮ ᱠᱤᱥᱟᱹᱬ ᱟᱭᱳ, ᱵᱟᱹᱵᱩ ᱩᱛᱟᱹᱨ ᱠᱟᱱ ᱜᱮᱭᱟᱭ᱾ ᱟᱨ ᱢᱟᱥᱮ, ᱦᱟᱹᱱᱤ ᱢᱟ ᱪᱮᱛᱟ, ᱩᱱᱤ ᱠᱩᱲᱤ ᱢᱟ ᱦᱟᱹᱱᱤ ᱞᱚ ᱦᱮᱡ ᱞᱮᱱᱟ ᱥᱮ ᱚᱲᱟᱜ? ᱦᱳᱭ, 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 ᱦᱟᱹᱱᱤ ᱞᱚ ᱦᱮᱡ ᱞᱮᱱ ᱛᱟᱦᱮᱸ ᱫᱚ, ᱨᱚᱢᱮᱥ ᱦᱚᱯᱚᱱ ᱮᱨᱟ᱾ ᱚ, ᱨᱚᱢᱮᱥ ᱦᱚᱯᱚᱱ ᱮᱨᱟ ᱠᱟᱱᱟᱭ ᱱᱩᱭ ᱫᱚ᱾ ᱭᱟ, ᱦᱳᱭ, ᱩᱱᱤ ᱠᱟᱱᱟᱭ᱾ ᱮ ᱦᱮ, ᱵᱟᱝ ᱜᱟᱱᱚᱜᱼᱟ᱾ ᱞᱟᱹᱭᱟᱢ ᱠᱟᱹᱱᱟᱹᱧ, ᱡᱟᱹᱢᱵᱽᱲᱩ, ᱪᱚᱞᱚ ᱨᱚᱢᱮᱥ ᱚᱲᱟᱜ ᱪᱟᱞᱟᱜ᱾ ᱨᱚᱢᱮᱥ ᱚᱲᱟᱜ ᱥᱤᱫᱷᱟᱹ ᱞᱟᱝ ᱪᱟᱞᱟᱜᱼᱟ, ᱵᱟᱠᱷᱟᱱ ᱵᱟᱝ ᱜᱟᱱᱚᱜᱼᱟ, ᱠᱟᱛᱷᱟ ᱯᱩᱨᱟᱹ ᱠᱷᱟᱨᱟᱯ ᱩᱛᱟᱹᱨ ᱟᱠᱟᱱᱟ᱾ ᱠᱟᱛᱷᱟ ᱠᱷᱟᱨᱟᱯ ᱩᱛᱟᱹᱨ ᱟᱠᱟᱱᱟ ᱵᱟ? ᱟᱫᱚ ᱠᱤᱥᱟᱹᱬ ᱟᱭᱳ ᱪᱟᱞᱟᱜ ᱟᱞᱟᱝ᱾ ᱪᱚᱞᱚ ᱟᱢ ᱥᱤᱫᱷᱟᱹ ᱩᱱᱠᱩ ᱚᱲᱟᱜ ᱜᱟᱹᱰᱤ ᱤᱫᱤ ᱢᱮ, ᱜᱟᱹᱰᱤ ᱤᱫᱤ ᱢᱮ, ᱵᱟᱠᱷᱟᱱ ᱵᱮᱥ ᱠᱟᱛᱷᱟ ᱫᱚ ᱵᱟᱝ ᱦᱩᱭᱩᱜᱼᱟ, ᱨᱟᱹᱜᱤ ᱜᱤᱧ ᱵᱩᱡᱷᱟᱹᱣᱮᱫᱼᱟ᱾ ᱪᱚᱞᱚ, ᱪᱮᱫ ᱞᱮᱠᱟᱱ ᱦᱚᱯᱚᱱ ᱮᱨᱟᱭ ᱡᱚᱱᱢᱚ ᱟᱠᱟᱫᱮᱭᱟ, ᱤᱧᱤᱡ ᱦᱚᱯᱚᱱ ᱥᱟᱞᱟᱜ ᱥᱟᱦᱟᱥ ᱠᱮᱜᱼᱟ, ᱪᱤᱠᱟᱹᱛᱮ ᱨᱚᱯᱚᱲᱚᱜ ᱞᱟᱹᱭ ᱢᱮ ᱢᱟᱥᱮ᱾ ᱪᱚᱞᱚ, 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 ᱟᱞᱚᱢ ᱰᱮᱨᱤᱭᱟ᱾ ᱪᱟᱞᱟᱜ ᱟᱞᱟᱝ᱾ ᱦᱳᱭ, ᱩᱱᱠᱤᱱ ᱛᱟᱦᱮᱸ ᱦᱚᱪᱚ ᱠᱤᱱ ᱢᱮ, ᱟᱞᱟᱝ ᱪᱚᱞᱚ, ᱟᱞᱟᱝ ᱚᱲᱟᱜ ᱞᱟᱝ ᱪᱟᱞᱟᱣ ᱞᱮᱱ ᱜᱮ᱾ ᱦᱳᱭ, ᱴᱷᱤᱠ ᱜᱮᱭᱟ ᱛᱚᱵᱮ᱾ ᱪᱚᱞᱚ᱾ ᱮ ᱨᱚᱢᱮᱥ, ᱨᱚᱢᱮᱥ, ᱮ ᱨᱚᱢᱮᱥ, ᱪᱮᱫ ᱞᱮᱠᱟ ᱡᱟᱹᱯᱤᱫ ᱠᱟᱱᱟ ᱭᱟ ᱡᱟᱢᱵᱽᱲᱩ? ᱨᱚᱢᱮᱥ ᱦᱚᱯᱚᱱ ᱵᱟ, ᱨᱚᱢᱮᱥ ᱦᱚᱯᱚᱱ ᱵᱟ, ᱵᱮᱨᱮᱫ ᱞᱮᱱ ᱵᱤᱱ, ᱵᱮᱨᱮᱫ ᱞᱮᱱ ᱵᱤᱱ᱾ ᱚᱠᱚᱭ ᱯᱮ ᱦᱚᱦᱚᱭᱮᱫᱼᱟ? ᱮ, ᱠᱤᱥᱟᱹᱬ, ᱠᱤᱥᱟᱹᱬ, ᱠᱤᱥᱟᱹᱬ᱾ ᱭᱟ, ᱪᱮᱫ ᱮᱢ ᱠᱤᱥᱟᱹᱬ ᱠᱤᱥᱟᱹᱬᱚᱜ ᱠᱟᱱᱟ? ᱟᱭᱳ ᱢᱮᱥᱟᱭ ᱢᱮ, ᱠᱤᱥᱟᱹᱬ ᱟᱭᱳ᱾ ᱠᱤᱥᱟᱹᱬ ᱟᱭᱳ, ᱡᱚᱦᱟᱨ ᱜᱮ᱾ ᱮ ᱨᱚᱢᱮᱥ, ᱟᱢ ᱵᱮᱥ ᱵᱮᱥ ᱛᱮᱧ ᱞᱟᱹᱭᱟᱢ ᱠᱟᱱᱟ, ᱟᱢ ᱛᱤᱱᱟᱹᱜ ᱨᱤᱱᱤᱡ ᱦᱚᱲ ᱠᱟᱱᱟᱢ, ᱤᱱᱟᱹᱜ ᱨᱮᱜᱮ ᱛᱟᱦᱮᱱ ᱢᱮ, ᱠᱤᱥᱟᱹᱬ ᱟᱭᱳ, ᱤᱧ ᱫᱚ ᱤᱱᱟᱹ ᱨᱮᱜᱮ ᱢᱤᱱᱟᱹᱧ ᱫᱚ᱾ ᱪᱮᱛᱟᱱ ᱥᱮᱫ ᱨᱟᱠᱟᱵ ᱟᱞᱚᱢ ᱪᱟᱦᱟ᱾ ᱠᱤᱥᱟᱹᱬ ᱟᱭᱳ, ᱤᱧ ᱫᱚ ᱤᱱᱟᱹ ᱨᱮᱜᱮ ᱢᱤᱱᱟᱹᱧᱟ᱾ ᱪᱮᱫ ᱤᱱᱟᱹ ᱨᱮᱜᱮ ᱢᱮᱱᱟᱜ ᱟᱠᱟᱫ ᱢᱮᱭᱟ? ᱞᱟᱹᱭ ᱢᱮᱥᱮ, ᱪᱮᱫ ᱤᱱᱟᱹ ᱨᱮᱜᱮ ᱢᱮᱱᱟᱜ ᱟᱠᱟᱫ ᱢᱮᱭᱟ? ᱵᱟᱠᱚ ᱵᱟᱲᱟᱭᱮᱫ ᱢᱮᱭᱟ? ᱤᱱᱟᱹ ᱨᱮᱜᱮ ᱢᱮᱱᱟᱜ ᱜᱚᱫ ᱠᱟᱜ ᱢᱮ᱾ ᱟᱢ ᱢᱟᱱᱮ ᱮᱱᱮ ᱠᱤᱥᱟᱹᱬ ᱟᱭᱳ ᱴᱷᱮᱱ ᱠᱷᱚᱱ ᱟᱢᱮᱢ ᱪᱟᱦᱟᱣ ᱠᱟᱜᱼᱟ ᱡᱮ ᱤᱧ ᱩᱱᱤ ᱠᱷᱚᱱ ᱟᱨ ᱠᱟᱹᱴᱤᱡ ᱪᱮᱛᱟᱱ ᱧᱚᱜ ᱤᱧ ᱨᱟᱠᱟᱵᱚᱜ ᱢᱟ᱾ ᱮ ᱡᱟᱢᱲᱩ ᱵᱟᱹᱵᱩ, ᱠᱤᱥᱟᱹᱬ ᱟᱭᱳ ᱫᱚ ᱤᱧ ᱫᱚ ᱯᱩᱨᱟᱹ ᱠᱤᱥᱟᱹᱬ ᱟᱭᱳ ᱞᱮᱠᱟ ᱜᱤᱧ ᱢᱚᱱᱮᱭᱟ᱾ ᱪᱮᱫ ᱮ ᱢᱟᱱᱟᱣ ᱠᱟᱫᱤᱧᱟ? ᱪᱮᱫ ᱮ ᱢᱟᱱᱟᱣ ᱠᱟᱫᱟ? ᱟᱢ ᱢᱟ ᱤᱧ ᱴᱷᱮᱱ ᱠᱷᱚᱱ ᱫᱷᱟᱨᱮᱢ ᱟᱹᱜᱩ ᱠᱮᱜᱼᱟ, ᱫᱷᱟᱨ ᱢᱟ ᱟᱹᱜᱩ ᱢᱟᱢ ᱟᱹᱜᱩ ᱠᱮᱜᱼᱟ᱾ ᱠᱤᱥᱟᱹᱬ ᱟᱭᱳ᱾ ᱟᱫᱚ ᱵᱟᱹᱭᱥᱟᱹᱣ ᱠᱮᱫ ᱛᱟᱢᱟ, ᱱᱤᱛᱚᱜ ᱫᱚ ᱟᱢᱤᱡ ᱦᱚᱯᱚᱱ ᱮᱨᱟᱢ ᱵᱟᱹᱭᱥᱟᱹᱣ ᱠᱟᱱᱟ, ᱤᱧ ᱦᱚᱯᱚᱱ ᱴᱷᱮᱱ ᱵᱟᱝ᱾ ᱮ ᱠᱤᱥᱟᱹᱬ ᱟᱭᱳ, ᱪᱮᱫᱟᱜ ᱚᱱᱠᱟᱱ ᱠᱟᱛᱷᱟ ᱫᱚᱵᱤᱱ ᱞᱟᱹᱭᱮᱜᱼᱟ ᱢᱟᱥᱮ? ᱪᱮᱫᱟᱜ ᱵᱟᱝᱟ, ᱪᱮᱫᱟᱜ ᱵᱟᱹᱞᱤᱧ ᱞᱟᱹᱭᱟ? ᱱᱚᱣᱟ ᱫᱚ ᱡᱷᱚᱛᱚ ᱦᱚᱲ ᱜᱩᱰᱤᱫᱟᱨ ᱦᱩᱭᱩᱜ ᱠᱟᱱᱟ ᱟᱢ᱾ ᱟᱢᱟᱜ ᱯᱞᱟᱱ ᱮ ᱡᱟᱢᱲᱩ ᱵᱟᱹᱵᱩ, ᱭᱟ, ᱤᱧ ᱦᱚᱸ ᱵᱟᱢ ᱴᱷᱤᱠᱟᱹ ᱞᱤᱫᱤᱧᱟ᱾ ᱦᱳᱭ, ᱟᱫᱚ ᱵᱟᱹᱧ ᱢᱮᱛᱟᱢᱟ ᱵᱟ᱾ ᱦᱚᱠ ᱚᱱᱠᱟᱢ ᱠᱟᱹᱢᱤᱭᱮᱜᱼᱟ, ᱟᱨᱦᱚᱸᱢ ᱞᱟᱹᱭᱮᱜᱼᱟ, ᱟᱢ ᱦᱚᱸᱢ ᱢᱮᱛᱟ ᱫᱤᱧᱟ ᱱᱚᱝᱠᱟ᱾ ᱟᱢ ᱢᱚᱱᱮ ᱢᱚᱱᱮ ᱛᱮᱫᱚ ᱟᱹᱰᱤ ᱪᱟᱞᱟᱠᱮᱢ ᱵᱷᱟᱹᱵᱤ ᱠᱟᱱᱟ ᱵᱟ, ᱦᱮᱸ? ᱵᱟ, ᱪᱟᱞᱟᱠᱮᱢ ᱵᱷᱟᱹᱵᱤ ᱠᱟᱱᱟ᱾ ᱭᱟ, ᱟᱢᱤᱡ ᱦᱚᱯᱚᱱ ᱮᱨᱟ ᱤᱧᱤᱡ ᱦᱚᱯᱚᱱ ᱴᱷᱮᱱᱮᱢ ᱵᱷᱮᱡᱟ ᱟᱠᱟᱫᱮᱭᱟ᱾ ᱢᱟᱱᱮ ᱤᱧ ᱥᱟᱞᱟᱜ ᱮᱢ ᱵᱟᱞᱟᱜ ᱞᱟᱹᱜᱤᱫᱚᱜ᱾ ᱵᱟ, ᱪᱮᱫ ᱮᱢ ᱵᱷᱟᱹᱵᱤ ᱠᱮᱫᱟ? ᱪᱮᱫ ᱮᱢ ᱞᱟᱹᱭᱟ ᱠᱤᱥᱟᱹᱬ ᱟᱭᱳ ᱱᱚᱣᱟ ᱫᱚ? ᱪᱮᱫ ᱮ ᱞᱟᱹᱭᱟ ᱵᱟᱢ ᱴᱷᱤᱠᱟᱹ ᱫᱟᱲᱮᱭᱟᱜ ᱠᱟᱱᱟ? ᱦᱮᱸ? ᱢᱟᱱᱮ ᱟᱢᱟᱜ ᱵᱷᱟᱹᱵᱤ ᱛᱟᱢ ᱫᱚ ᱱᱟᱦᱟᱜ, ᱚᱲᱟᱜ ᱨᱮ ᱡᱩᱫᱤ ᱟᱢᱤᱡ ᱦᱚᱯᱚᱱ ᱮᱨᱟ ᱡᱟᱶᱟᱭ ᱞᱮᱱᱠᱷᱟᱱ ᱱᱩᱭᱟᱜ ᱛᱤᱱᱟᱹᱜ ᱦᱟᱥᱟ ᱥᱚᱢᱯᱚᱛᱤ ᱢᱮᱱᱟᱜ ᱟᱠᱟᱫ, ᱚᱱᱟ ᱡᱷᱚᱛᱚ ᱟᱢᱟᱜ ᱧᱩᱛᱩᱢ ᱨᱮᱢ ᱠᱚᱨᱟᱣᱟ ᱵᱟ? ᱟᱨ ᱫᱷᱟᱹᱨᱛᱤ ᱢᱟ ᱡᱟᱦᱟᱸᱢ ᱫᱷᱟᱹᱨᱛᱤ ᱠᱟᱱᱟ, ᱚᱱᱟ ᱫᱷᱟᱹᱨᱛᱤ ᱵᱟᱢ ᱦᱟᱞᱟᱭᱟ, ᱤᱱᱟᱹ ᱠᱷᱟᱱ ᱛᱤᱥ ᱦᱚᱸ ᱵᱟᱝ ᱦᱟᱞᱟ ᱦᱩᱭ ᱟᱢᱟ᱾ ᱢᱮᱫ ᱤᱧ ᱴᱷᱮᱱ ᱰᱷᱟᱝ ᱮᱱ ᱛᱟᱢᱟ, ᱤᱧᱤᱡ ᱦᱚᱯᱚᱱ ᱴᱷᱮᱱ ᱢᱮᱫ ᱰᱷᱟᱝ ᱮᱱ ᱛᱟᱹᱵᱤᱱᱟ᱾ ᱪᱮᱫ ᱞᱮᱠᱟᱨᱮ ᱤᱧ ᱥᱟᱞᱟᱜ ᱮᱢ ᱵᱟᱞᱟᱜᱼᱟ? ᱤᱧ ᱫᱚ ᱪᱮᱫ ᱤᱧ ᱵᱷᱟᱹᱵᱤ ᱠᱮᱫᱟ? ᱠᱤᱥᱟᱹᱬ ᱟᱭᱳ, ᱚᱱᱠᱟ ᱫᱚ ᱪᱮᱫᱟᱜ ᱮᱢ ᱞᱟᱹᱭᱟ ᱢᱟᱥᱮ? ᱪᱮᱫᱟᱜ ᱵᱟᱭ ᱞᱟᱹᱭᱟ, ᱪᱮᱫᱟᱜ ᱵᱟᱭ ᱞᱟᱹᱭᱟ? ᱤᱧᱤᱧ ᱞᱟᱹᱭᱟᱢ ᱠᱟᱱᱟ, ᱱᱩᱭ ᱠᱤᱥᱟᱹᱬ ᱟᱭᱳ ᱥᱟᱞᱟᱜ ᱵᱟᱞᱟᱜ ᱫᱚ ᱟᱞᱚᱢ ᱪᱮᱥᱴᱟᱭᱟ, ᱟᱨ ᱵᱟᱭ ᱵᱟᱞᱟᱜ ᱜᱮᱭᱟ, ᱵᱩᱡᱷᱟᱹᱣ ᱠᱮᱜᱼᱟᱢ? ᱟᱢ ᱪᱮᱫ ᱤᱧ ᱪᱮᱫ ᱞᱮᱠᱟ ᱤᱧ ᱥᱟᱨᱚ ᱵᱩᱲᱦᱤᱢ ᱵᱩᱡᱷᱟᱹᱣ ᱠᱟᱱᱟ ᱥᱮ? ᱵᱟ, ᱤᱧ ᱡᱩᱫᱤ ᱢᱤᱫ ᱫᱷᱟᱣ ᱤᱧ ᱛᱷᱟᱭᱚᱭᱟ ᱢᱮᱱᱠᱷᱟᱱ ᱢᱚᱬᱮ ᱴᱚᱞᱟ ᱨᱮᱱ ᱢᱟᱯᱟᱡᱤ ᱠᱚ ᱛᱷᱟᱨ ᱛᱷᱟᱨᱟᱜ ᱫᱚ᱾ ᱤᱧ ᱵᱷᱟᱹᱵᱤᱧ ᱠᱟᱱᱟ ᱥᱮᱭᱟ? ᱵᱟ, ᱟᱨ ᱤᱧ ᱡᱩᱫᱤ ᱢᱤᱫ ᱫᱷᱟᱣ ᱨᱚᱲ ᱟᱠᱟᱫ ᱢᱮᱠᱷᱟᱱ ᱟᱢ ᱡᱮᱞ ᱨᱮᱱᱟᱜ ᱨᱚᱦᱚᱲ ᱨᱩᱴᱤᱢ ᱡᱚᱢᱟ᱾ ᱮ ᱠᱤᱥᱟᱹᱬ ᱟᱭᱳ, ᱚᱱᱠᱟ ᱫᱚ ᱟᱞᱚᱢ ᱠᱟᱹᱢᱤᱭᱟ᱾ ᱪᱮᱫ ᱵᱟᱹᱧ ᱠᱟᱹᱢᱤᱭᱟ, ᱪᱮᱫ ᱵᱟᱹᱧ ᱠᱟᱹᱢᱤᱭᱟ? ᱭᱟ, ᱟᱢ ᱢᱟᱨᱮ ᱤᱧᱤᱡ ᱦᱚᱯᱚᱱ ᱮᱢ ᱱᱚᱡᱚᱨ ᱟᱠᱟᱫᱮ ᱫᱚ ᱪᱮᱫ ᱞᱮᱠᱟᱢ ᱵᱷᱟᱹᱵᱤᱧ ᱠᱟᱱᱟ? ᱵᱮᱥ ᱵᱮᱥ ᱛᱤᱧ ᱞᱟᱹᱭᱟᱢ ᱠᱟᱱᱟ, ᱦᱚᱯᱚᱱ ᱮᱨᱟ ᱢᱟᱱᱟ ᱠᱷᱟᱱ ᱚᱱᱟ ᱛᱟᱢ, ᱵᱟᱠᱷᱟᱱ ᱪᱮᱫ ᱞᱮᱠᱟ ᱢᱮ ᱚᱱᱟ ᱫᱚ ᱤᱧ ᱠᱤᱥᱟᱹᱬ ᱟᱭᱳ, ᱟᱢ ᱴᱷᱮᱱ ᱤᱧ ᱞᱩᱛᱩᱨ ᱤᱧ ᱥᱟᱵᱚᱜ ᱠᱟᱱᱟ᱾ ᱤᱧ ᱦᱚᱯᱚᱱ ᱮᱨᱟᱧ ᱵᱩᱡᱷᱟᱹᱣ ᱛᱤᱧᱟ, ᱢᱮᱱᱠᱷᱟᱱ ᱱᱚᱝᱠᱟᱱ ᱵᱟᱹᱲᱤᱡ ᱠᱟᱹᱢᱤ ᱨᱮᱫᱚ ᱛᱤᱥ ᱦᱚᱸ ᱵᱟᱹᱧ ᱟᱬᱜᱚ ᱦᱚᱪᱚᱣᱟᱭᱟ᱾ ᱦᱳᱭ, ᱪᱮᱫ ᱞᱮᱠᱟᱱ ᱵᱟᱹᱲᱤᱡ ᱠᱟᱹᱢᱤ ᱫᱚ ᱪᱮᱫ ᱨᱮᱭᱟᱜ ᱠᱟᱹᱢᱤ ᱦᱩᱭ ᱠᱮᱫ ᱛᱟᱢᱟ ᱪᱮ ᱦᱚᱯᱚᱱ ᱮᱨᱟ? ᱪᱮᱫ ᱞᱮᱠᱟᱢ ᱵᱷᱟᱹᱵᱤᱧ ᱠᱟᱱᱟ? ᱚᱱᱟᱛᱤᱧ ᱞᱟᱹᱭᱟᱢ ᱠᱟᱱᱟ, ᱞᱩᱛᱩᱨᱮᱢ ᱥᱟᱵᱮᱱ, ᱠᱟᱴᱟᱢ ᱥᱟᱵᱮᱱ, ᱨᱟᱢᱟᱢ ᱥᱟᱵᱮᱱ, ᱟᱢᱤᱡ ᱦᱚᱯᱚᱱ ᱮᱨᱟ ᱢᱟᱱᱟᱭ ᱛᱟᱢ᱾ ᱟᱨ ᱫᱩᱦᱲᱟᱹ ᱡᱩᱫᱤ ᱟᱞᱮᱭᱤᱡ ᱵᱟᱹᱵᱩ ᱥᱟᱞᱟᱜ ᱤᱧ ᱧᱮᱞ ᱟᱠᱟᱫᱮᱭᱟ ᱢᱮᱱᱠᱷᱟᱱ ᱵᱮᱥ ᱠᱟᱛᱷᱟ ᱵᱟᱝ ᱦᱩᱭᱩᱜᱼᱟ᱾ ᱦᱳᱭ, ᱵᱮᱥ ᱠᱟᱛᱷᱟ ᱫᱚ ᱵᱟᱝ ᱦᱩᱭᱩᱜᱼᱟ, ᱵᱩᱡᱷᱟᱹᱣ ᱠᱮᱜᱼᱟᱢ? ᱦᱳᱭ᱾ ᱵᱮᱥ ᱵᱮᱥ ᱛᱤᱧ ᱞᱟᱹᱭᱟᱢ ᱠᱟᱱᱟ, ᱨᱚᱢᱮᱥ, ᱤᱧᱤᱡ ᱦᱚᱯᱚᱱ ᱥᱟᱞᱟᱜ ᱟᱢᱤᱡ ᱦᱚᱯᱚᱱ ᱮᱨᱟ ᱟᱞᱚᱧ ᱧᱮᱞᱮ ᱢᱟ᱾ ᱟᱨ ᱨᱚᱲ ᱦᱚᱸᱭ ᱵᱚᱸᱫᱽ ᱢᱟ᱾ ᱠᱤᱥᱟᱹᱬ ᱫᱷᱚᱢᱚᱠ ᱫᱚ ᱪᱮᱫ ᱤᱱᱠᱟᱹ ᱵᱷᱟᱹᱵᱤᱭᱮᱜᱼᱟ ᱥᱮ? ᱭᱟ, ᱱᱤᱛ ᱜᱤᱧ ᱞᱟᱹᱭᱟᱢ ᱢᱮᱠᱷᱟᱱ ᱟᱹᱵᱤᱱ ᱨᱚᱦᱚᱲ ᱨᱩᱴᱤ ᱡᱮᱞ ᱨᱮᱵᱤᱱ ᱡᱚᱢ ᱫᱚ, ᱵᱟᱱᱟ ᱦᱚᱲᱤᱧ ᱜᱚᱦᱚᱲ ᱤᱫᱤ ᱦᱚᱪᱚ ᱵᱤᱱᱟ᱾ ᱴᱷᱤᱠ᱾ ᱪᱮᱫ ᱞᱮᱠᱟ ᱵᱤᱱ ᱵᱩᱡᱷᱟᱹᱣᱟ? ᱡᱟᱹᱵᱲᱩ ᱫᱮᱞᱟ ᱦᱤᱡᱩᱜ ᱢᱮ᱾ ᱦᱳᱭ, ᱪᱚᱞᱚ᱾ ᱚᱱᱮ ᱚᱱᱠᱟ ᱠᱟᱛᱷᱟ, ᱱᱚᱣᱟ ᱫᱚ ᱞᱩᱛᱩᱨ ᱵᱤᱫ ᱠᱟᱛᱮ ᱟᱸᱡᱚᱢ ᱫᱚᱦᱚ ᱠᱟᱜ ᱢᱮ᱾ ᱟᱨ ᱫᱚᱦᱲᱟ ᱡᱤᱱᱛᱤ ᱟᱞᱮᱭᱤᱡ ᱵᱟᱹᱵᱩ ᱥᱟᱞᱟᱜ ᱟᱞᱚᱧ ᱧᱮᱞᱮ ᱛᱟᱢᱟ ᱦᱚᱯᱚᱱ ᱮᱨᱟ, ᱵᱟᱠᱷᱟᱱ ᱵᱮᱥ ᱠᱟᱛᱷᱟ ᱜᱮ ᱵᱟᱝ ᱦᱩᱭᱩᱜᱼᱟ᱾ ᱦᱮᱸ ᱵᱤᱴᱤ, ᱭᱟ, ᱚᱱᱟᱛᱤᱧ ᱞᱟᱹᱭᱟᱢ ᱠᱟᱱᱟ ᱭᱳ, ᱩᱱᱤ ᱥᱟᱞᱟᱜ ᱟᱫᱚ ᱨᱚᱲ ᱞᱟᱸᱫᱟ ᱫᱚ ᱵᱟᱹᱜᱤ ᱢᱮ, ᱟᱨ ᱩᱱᱤ ᱫᱚ ᱛᱮᱦᱮᱧ ᱠᱷᱚᱱ ᱫᱚ ᱦᱤᱲᱤᱧ ᱥᱟᱹᱨᱤ ᱠᱟᱭ ᱢᱮ᱾ ᱮ ᱵᱟ, ᱫᱟᱜ ᱫᱟᱠᱟ ᱡᱚᱢ ᱧᱩᱧ ᱵᱟᱹᱜᱤᱭᱟ, ᱤᱠᱷᱟᱹᱱ ᱩᱱᱤ ᱫᱚ ᱤᱧ ᱫᱚ ᱵᱟᱹᱧ ᱵᱟᱹᱜᱤ ᱫᱟᱲᱮᱭᱟᱭᱟ ᱵᱟ᱾ ᱵᱤᱴᱤ, ᱩᱱᱤ ᱥᱟᱶ ᱡᱩᱫᱤᱢ ᱨᱚᱯᱚᱲᱟ ᱢᱮᱱᱠᱷᱟᱱ ᱤᱧᱟᱹᱜ ᱢᱩᱪᱟᱹᱫ ᱠᱟᱛᱷᱟ ᱟᱸᱡᱚᱢ ᱫᱚᱦᱚᱭ ᱢᱮ᱾ ᱪᱮᱫ ᱠᱟᱛᱷᱟ ᱵᱟᱵᱟ? ᱤᱧᱟᱹᱜ ᱜᱚᱡ ᱦᱚᱲᱢᱚᱢ ᱧᱮᱞᱟ᱾